ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱱᱤᱛᱚᱜ ᱢᱤᱱᱟᱹᱧᱟ ᱵᱩᱨᱩ ᱫᱤᱥᱚᱢ ᱳᱰᱤᱥᱟ ᱨᱮ, ᱡᱟᱦᱟᱸ ᱱᱤᱛᱚᱜ ᱠᱷᱩᱵ ᱵᱷᱟᱭᱨᱟᱞ ᱟᱠᱟᱱᱟ ᱫᱩᱨᱠᱩᱴᱤᱭᱟᱹ ᱟᱹᱛᱩ ᱨᱮᱱᱟᱜ ᱥᱚᱢᱚᱥᱥᱟ ᱤᱫᱤ ᱠᱟᱛᱮ᱾ ᱟᱨ ᱛᱮᱦᱮᱧ ᱚᱱᱟ ᱫᱩᱨᱠᱩᱴᱤᱭᱟᱹ ᱟᱹᱛᱩ ᱨᱮᱜᱮ ᱢᱤᱱᱟᱹᱧᱟ᱾ ᱟᱨ ᱡᱟᱦᱟᱸᱭ ᱱᱩᱠᱩ ᱨᱚᱧᱡᱚᱱ ᱟᱠᱟᱱ ᱠᱚ ᱥᱮ ᱯᱤᱲᱤᱛ ᱯᱚᱨᱤᱵᱟᱨ ᱡᱟᱦᱟᱸᱭ, ᱩᱱᱠᱩ ᱥᱟᱶ ᱦᱮᱡ ᱧᱟᱯᱟᱢ ᱦᱩᱭ ᱟᱠᱟᱱᱟ᱾ ᱡᱟᱦᱟᱸ ᱚᱲᱟᱜ ᱯᱮ ᱧᱮᱞᱮᱜᱼᱟ ᱤᱧᱟᱹᱜ ᱯᱟᱹᱪᱷᱞᱟᱹ ᱨᱮ, ᱚᱱᱟ ᱚᱲᱟᱜ ᱦᱚᱲ ᱥᱟᱞᱟᱜ ᱜᱮ ᱥᱚᱢᱚᱥᱥᱟ ᱱᱚᱣᱟ ᱟᱹᱛᱩ ᱨᱮᱱ ᱦᱚᱲᱟᱜ᱾ ᱟᱫᱚ ᱱᱩᱠᱤᱱ ᱛᱮᱦᱮᱧ ᱢᱤᱫ ᱜᱚᱢᱠᱮ ᱵᱚᱱ ᱧᱟᱢ ᱟᱠᱟᱫ ᱠᱤᱱᱟ᱾ ᱥᱩᱱᱫᱚᱨ ᱢᱳᱦᱚᱱ ᱢᱟᱨᱰᱤ ᱫᱚ ᱱᱟᱦᱟᱜ ᱵᱟᱹᱱᱩᱜ ᱠᱤᱱᱟ, ᱡᱟᱦᱟᱸᱭ ᱟᱹᱠᱤᱱ ᱥᱟᱞᱟᱜ ᱢᱮᱱ ᱥᱚᱢᱚᱥᱥᱟ, ᱩᱱᱠᱤᱱ ᱵᱚᱭᱦᱟ ᱢᱮᱱᱟᱜ ᱠᱤᱱᱟ᱾ ᱩᱱᱠᱤᱱ ᱥᱟᱞᱟᱜ ᱜᱮᱵᱚᱱ ᱨᱚᱯᱚᱲᱟ᱾ ᱱᱩᱠᱩ ᱥᱟᱞᱟᱜ ᱟᱹᱛᱩ ᱦᱚᱲᱟᱜ ᱪᱮᱫ ᱞᱮᱠᱟ ᱵᱮᱵᱚᱦᱟᱨ, ᱪᱮᱫ ᱯᱚᱨᱤᱥᱛᱷᱤᱛᱤ ᱨᱮ ᱱᱤᱛᱚᱜ ᱢᱮᱱᱟᱜ ᱠᱚᱣᱟ᱾ ᱟᱪᱪᱷᱟ ᱜᱚᱢᱠᱮ, ᱡᱚᱦᱟᱨ᱾ ᱟᱹᱵᱤᱱᱟᱜ ᱩᱯᱨᱩᱢ ᱢᱟᱲᱟᱝ ᱞᱟᱹᱭ ᱵᱤᱱ᱾ ᱟᱹᱞᱤᱧᱟᱜ ᱩᱯᱨᱩᱢ ᱫᱚ ᱵᱤᱡᱚᱭ ᱢᱟᱨᱰᱤ, ᱟᱹᱛᱩ ᱫᱩᱨᱠᱩᱴᱤᱭᱟᱹ᱾ ᱟᱪᱪᱷᱟ, ᱛᱮᱦᱮᱧ ᱟᱯᱮ ᱱᱚᱰᱮ ᱧᱮᱞᱚᱜᱚᱜ ᱠᱟᱱᱟ ᱵᱷᱟᱸᱰᱟᱱ ᱠᱚ ᱵᱟᱠᱚ ᱩᱢ ᱦᱚᱪᱚ ᱟᱯᱮ ᱠᱟᱱᱟ᱾ ᱟᱪᱪᱷᱟ, ᱱᱚᱣᱟ ᱥᱚᱢᱚᱥᱥᱟ ᱫᱚ ᱪᱮᱫ ᱞᱮᱠᱟᱨᱮ ᱨᱟᱠᱟᱵ ᱞᱮᱱᱟ? ᱯᱩᱭᱞᱩ ᱮᱦᱚᱵ ᱫᱚ ᱚᱠᱟ ᱠᱷᱚᱱ? ᱱᱚᱣᱟ ᱫᱚ ᱱᱟᱜ ᱯᱩᱭᱞᱩ ᱮᱦᱚᱵ ᱫᱚ ᱦᱩᱭᱩᱜ ᱠᱟᱱᱟ, ᱢᱟᱱᱮ ᱟᱹᱰᱤ ᱫᱤᱱ 18 ᱵᱚᱨᱥᱚ ᱠᱷᱚᱱᱟᱜ ᱱᱩᱭ ᱫᱚ ᱢᱮᱱᱟᱭ ᱛᱟᱦᱮᱸᱫ ᱱᱚᱝᱠᱟ ᱜᱮ, ᱟᱵᱚ ᱮᱠᱞᱟ ᱜᱮᱠᱚ ᱢᱮᱱᱟᱭ ᱛᱟᱦᱮᱸᱫ, ᱚᱠᱚᱭᱟᱜ ᱴᱤᱢ ᱨᱮᱦᱚᱸ ᱵᱟᱹᱱᱩᱜ ᱮ ᱛᱟᱦᱮᱸᱫ᱾ ᱢᱤᱫᱴᱟᱝ ᱱᱚᱰᱮ ᱛᱟᱦᱮᱸ ᱞᱮᱱᱟ᱾ ᱮᱠᱞᱟ ᱢᱟᱱᱮ ᱪᱮᱫ, ᱟᱹᱛᱩ ᱠᱷᱚᱱ ᱦᱚᱸᱠᱚ ᱵᱟᱲ ᱞᱮᱫᱮ ᱛᱟᱦᱮᱸᱫ ᱥᱮ ᱪᱮᱫ? ᱵᱟᱝ᱾ ᱟᱫᱚ? ᱵᱟᱲ ᱫᱚ ᱵᱟᱠᱚ ᱵᱟᱲ ᱟᱠᱟᱫᱮ ᱛᱟᱦᱮᱸᱫ᱾ ᱱᱚᱰᱮ ᱫᱚ ᱱᱟᱦᱟᱜ ᱟᱹᱰᱤ ᱫᱤᱨᱜᱷᱚ 18 ᱵᱚᱨᱥᱚ ᱢᱟᱲᱟᱝ ᱨᱮᱱᱟᱜ ᱡᱮ ᱱᱚᱰᱮ ᱟᱹᱰᱤ ᱜᱟᱱ ᱡᱟᱦᱮᱨ ᱛᱟᱦᱮᱸ ᱞᱮᱱᱟ, ᱚᱱᱟ ᱡᱟᱦᱮᱨ ᱤᱫᱤ ᱠᱟᱛᱮ ᱱᱚᱰᱮ ᱠᱚ ᱡᱮ ᱡᱟᱦᱟᱨ ᱰᱤᱯᱟᱨᱴ ᱠᱚ ᱛᱟᱦᱮᱸᱭᱮᱱᱟ, ᱟᱫᱚ ᱚᱱᱟ ᱤᱫᱤ ᱠᱟᱛᱮ ᱱᱩᱭ ᱟᱪᱪᱷᱟ, ᱟᱹᱰᱤ ᱜᱟᱱ ᱡᱟᱦᱮᱨ ᱢᱟᱱᱮ ᱱᱚᱣᱟ ᱴᱚᱞᱟ ᱨᱮ ᱵᱚᱨᱛᱚᱢᱟᱱ ᱛᱤᱱᱟᱹᱜ ᱡᱟᱦᱮᱨ ᱢᱮᱱᱟᱜᱼᱟ? ᱛᱟᱦᱮᱸ ᱞᱮᱱᱟ ᱯᱩᱱᱭᱟᱹ᱾ ᱯᱩᱱᱭᱟᱹ, ᱛᱟᱨ ᱢᱟᱱᱮ ᱢᱟᱹᱡᱷᱤ ᱦᱚᱸ ᱯᱩᱱᱭᱟᱹ, ᱦᱮᱸ᱾ ᱱᱟᱭᱠᱮ ᱦᱚᱸ ᱯᱩᱱᱭᱟᱹ᱾ ᱡᱚᱛᱚ ᱜᱮ ᱯᱩᱱᱭᱟᱹ ᱠᱟᱛᱮ ᱜᱮᱠᱚ ᱛᱟᱦᱮᱸ ᱞᱮᱱᱟ᱾ ᱢᱟᱱᱮ ᱥᱮᱫᱟᱭ ᱠᱷᱚᱱ ᱜᱮ? ᱥᱮᱫᱟᱭ ᱠᱷᱚᱱᱟᱜ ᱜᱮ᱾ ᱟᱫᱚ ᱚᱸᱰᱮ ᱠᱷᱚᱱᱟᱜ ᱟᱞᱮ ᱢᱤᱫᱴᱟᱝ ᱦᱚᱯᱚᱱ ᱨᱤᱱ ᱦᱚᱲ ᱞᱮ ᱦᱩᱭᱮᱱᱟ᱾ ᱟᱫᱚ ᱟᱞᱮᱭᱤᱡ ᱢᱟᱹᱡᱷᱤ ᱵᱟᱵᱟ ᱫᱚ ᱟᱪᱪᱷᱟ, ᱟᱯᱮ ᱫᱚ ᱦᱟᱱᱮ ᱛᱤᱱᱟᱹᱜ ᱵᱚᱭᱦᱟᱜ ᱟᱯᱮ ᱟᱯᱮ ᱫᱚ? ᱟᱞᱮ ᱴᱳᱴᱟᱞ ᱞᱮ ᱯᱮ ᱵᱚᱭᱦᱟᱜᱼᱟ᱾ ᱯᱮ ᱵᱚᱭᱦᱟᱜ ᱟᱯᱮ᱾ ᱟᱹᱵᱤᱱ ᱫᱚ ᱛᱟᱞᱟᱭᱤᱡ ᱥᱮ? ᱦᱩᱰᱤᱧ ᱩᱛᱟᱹᱨᱤᱡ᱾ ᱦᱩᱰᱤᱧ ᱩᱛᱟᱹᱨᱤᱡ᱾ ᱟᱨ ᱥᱩᱱᱫᱚᱨ ᱡᱟᱦᱟᱸᱭ, ᱩᱱᱠᱤᱱ ᱫᱚ? ᱛᱟᱞᱟᱭᱤᱡ ᱠᱟᱱᱟᱭ᱾ ᱛᱟᱞᱟᱭᱤᱡ ᱠᱟᱱᱟ ᱠᱤᱱ᱾ ᱦᱳᱭ᱾ ᱦᱚᱸ, ᱢᱟ ᱞᱟᱹᱭ ᱤᱫᱤ ᱵᱤᱱ᱾ ᱛᱟᱯᱚᱨᱮ ᱚᱸᱰᱮ ᱠᱷᱚᱱᱟᱜ ᱛᱚ ᱟᱞᱮ ᱢᱤᱫᱴᱟᱝ ᱡᱟᱦᱮᱨ ᱨᱮ ᱦᱚᱯᱚᱱ ᱞᱮᱠᱟᱞᱮ ᱛᱟᱦᱮᱸ ᱞᱮᱱᱟ᱾ ᱟᱫᱚ ᱩᱱᱤ ᱡᱟᱦᱟᱸᱭ ᱢᱟᱹᱡᱷᱤ ᱵᱟᱵᱟ, ᱩᱱᱤ ᱫᱚᱭ ᱟᱨ ᱢᱤᱫᱴᱟᱝ ᱡᱟᱦᱮᱨ ᱛᱮ ᱵᱚᱞᱚ ᱢᱮᱥᱟᱭᱮᱱᱟ᱾ ᱢᱮᱥᱟᱭᱮᱱᱟ, ᱟᱪᱪᱷᱟ᱾ ᱵᱚᱞᱚ ᱢᱮᱥᱟᱭᱮᱱ ᱠᱷᱟᱱ ᱫᱚ ᱟᱞᱮ ᱦᱚᱯᱚᱱ ᱠᱚᱫᱚ ᱡᱮ ᱡᱟᱦᱟᱨ ᱜᱮᱞᱮ ᱛᱟᱦᱮᱸᱭᱮᱱᱟ, ᱱᱚᱝᱠᱟ ᱜᱮ ᱴᱟᱢᱵᱟ ᱴᱩᱢᱵᱩᱞ ᱞᱮ ᱛᱟᱦᱮᱸᱭᱮᱱᱟ ᱮᱠᱞᱟ ᱜᱮ᱾ ᱤᱱᱟᱹ 12 ᱚᱲᱟᱜ ᱜᱟᱱ ᱫᱚ ᱚᱸᱰᱮ ᱠᱷᱚᱱᱟᱜ ᱟᱫᱷᱟᱱ ᱫᱚᱠᱚ ᱪᱟᱞᱟᱣᱮᱱ ᱛᱟᱞᱮᱭᱟ ᱠᱷᱨᱤᱥᱴᱟᱱ ᱚᱲᱟᱜ ᱛᱮ, ᱟᱫᱷᱟᱱ ᱫᱚᱞᱮ ᱥᱟᱨᱮᱡ ᱮᱱᱟ ᱯᱩᱱ ᱢᱚᱬᱮ᱾ ᱟᱪᱪᱷᱟ, ᱠᱷᱨᱤᱥᱴᱟᱱ ᱮᱱᱟ ᱠᱚ ᱪᱮᱫᱟᱜ? ᱟᱫᱚ ᱱᱚᱝᱠᱟ ᱜᱮ ᱚᱥᱩᱵᱤᱫᱷᱟ ᱠᱚ ᱦᱩᱭᱮᱱᱟ᱾ ᱚᱥᱩᱵᱤᱫᱷᱟ ᱢᱚᱛᱞᱚᱵ ᱫᱚ ᱦᱩᱭᱩᱜ ᱠᱟᱱᱟ ᱪᱮᱫ, ᱡᱟᱦᱟᱸ ᱟᱵᱚ ᱢᱟ ᱱᱚᱝᱠᱟ ᱢᱟᱹᱡᱷᱤ ᱜᱚᱰᱮᱛ ᱟᱛᱮ ᱜᱮᱠᱚ ᱨᱚᱧᱡᱚᱱ ᱵᱚᱱᱟ᱾ ᱟᱪᱪᱷᱟ, ᱡᱟᱦᱟᱸᱭ ᱨᱮᱸᱜᱮᱡ ᱱᱟᱪᱟᱨ ᱦᱚᱲ ᱩᱱᱠᱩ ᱪᱮᱛᱟᱱ ᱨᱮᱜᱮ ᱵᱤᱥᱛᱤ ᱚᱱᱟ ᱠᱚ ᱱᱟᱦᱟᱪᱟᱨ ᱦᱩᱭᱩᱜᱼᱟ᱾ ᱮᱱᱠᱷᱟᱱ ᱡᱟᱦᱟᱸᱭ ᱠᱚ ᱰᱟᱸᱰᱚᱢ ᱠᱚᱣᱟ ᱠᱚ, ᱮᱢᱟᱱ ᱠᱚᱣᱟ ᱠᱚ᱾ ᱰᱟᱸᱰᱚᱢ ᱠᱚᱣᱟ ᱠᱚ, ᱵᱟᱨᱚᱱ ᱠᱚᱣᱟ ᱠᱚ, ᱤᱛᱛᱟᱫᱤ ᱟᱹᱰᱤ ᱜᱟᱱ᱾ ᱢᱟᱱᱮ ᱟᱵᱚᱨᱮᱱ ᱦᱚᱲ ᱜᱮ ᱟᱵᱚ ᱪᱮᱛᱟᱱ ᱨᱮ ᱵᱟᱹᱭᱨᱤ, ᱟᱵᱚᱨᱮᱱ ᱦᱚᱲ ᱜᱮ ᱟᱵᱚ ᱦᱚᱲ ᱪᱮᱛᱟᱱ ᱨᱮ ᱠᱚ ᱵᱟᱹᱭᱨᱤᱜᱼᱟ ᱟᱨ ᱠᱚ ᱰᱟᱸᱰᱚᱢ ᱠᱚᱣᱟ ᱠᱚ ᱡᱟᱦᱟᱸᱭ ᱫᱩᱨᱵᱚᱞ ᱦᱚᱲ ᱥᱮ ᱨᱮᱸᱜᱮᱡ ᱦᱚᱲ, ᱩᱱᱠᱩ ᱪᱮᱛᱟᱱ ᱨᱮᱜᱮ ᱡᱚᱛᱚᱣᱟᱜ ᱠᱚ ᱫᱮᱠᱷᱟᱣᱟ᱾ ᱚᱱᱟ ᱠᱷᱟᱹᱛᱤᱨ ᱜᱮ ᱚᱠᱚᱭ ᱫᱚᱭ ᱠᱷᱨᱤᱥᱴᱟᱱᱚᱜ ᱠᱟᱱᱟ, ᱚᱠᱚᱭ ᱫᱚ ᱮᱴᱟᱜ ᱥᱚᱝᱜᱚᱴᱷᱚᱱᱮ ᱪᱟᱞᱟᱜ ᱠᱟᱱᱟ ᱥᱮ ᱮᱢᱟᱱᱚᱜ ᱠᱟᱱᱟᱭ, ᱛᱷᱩᱥᱠᱟᱹᱜ ᱠᱟᱱᱟᱭ᱾ ᱛᱚ ᱱᱩᱠᱤᱱ ᱜᱚᱢᱠᱮ ᱚᱱᱟ ᱜᱮᱠᱤᱱ ᱞᱟᱹᱭ ᱥᱚᱫᱚᱨᱮᱫᱼᱟ ᱠᱤᱱ᱾ ᱟᱫᱚ ᱚᱸᱰᱮ ᱠᱷᱚᱱᱟᱜ ᱟᱫᱚ ᱢᱮᱱᱟᱜ ᱞᱮᱜᱮᱭᱟ, ᱛᱟᱦᱮᱸᱭᱮᱱᱟᱞᱮ 8-9 ᱵᱚᱨᱥᱚ ᱚᱱᱠᱟ ᱜᱮ᱾ ᱢᱟᱱᱮ ᱵᱤᱦᱟ ᱵᱟᱯᱞᱟ ᱠᱟᱢ ᱠᱟᱡᱽ ᱟᱯᱮ ᱛᱮᱜᱮ ᱯᱮ ᱠᱚᱨᱟᱣᱟ? ᱵᱤᱦᱟ ᱵᱟᱯᱞᱟ ᱠᱟᱢ ᱠᱟᱡᱽ ᱠᱚ ᱮᱴᱟᱜ ᱟᱹᱛᱩ ᱠᱷᱚᱱᱟᱜ ᱞᱮ ᱟᱹᱜᱩ ᱠᱚᱣᱟ ᱢᱟᱹᱡᱷᱤ ᱜᱚᱰᱮᱛ ᱠᱚ᱾ ᱟᱪᱪᱷᱟ, ᱮᱴᱟᱜ ᱟᱹᱛᱩ ᱠᱷᱚᱱ ᱟᱹᱜᱩ ᱠᱟᱛᱮ ᱯᱮ ᱠᱟᱹᱢᱤᱭᱟ? ᱱᱚᱰᱮ ᱞᱮ ᱛᱚᱨᱟᱣᱟ, ᱠᱟᱹᱢᱤ ᱠᱚ ᱡᱟᱦᱟᱸ ᱛᱤᱱᱟᱹᱜ ᱛᱟᱦᱮᱱᱟ, ᱚᱱᱟ ᱠᱚ ᱥᱟᱱᱟᱢ ᱞᱮ ᱠᱚᱨᱟᱣ ᱦᱚᱪᱚᱭᱟ᱾ ᱟᱨ ᱩᱱᱠᱩ ᱠᱚ ᱵᱟᱥ ᱡᱚᱢ ᱧᱩ ᱠᱚᱞᱮ ᱮᱢᱟ ᱠᱚᱣᱟ, ᱥᱮᱭ ᱯᱩᱲᱥᱤ ᱦᱤᱥᱟᱹᱵ ᱛᱮᱞᱮ ᱟᱹᱜᱩ ᱠᱚᱣᱟ᱾ ᱟᱞᱮ ᱱᱚᱣᱟ ᱠᱚ ᱠᱟᱹᱢᱤ ᱠᱟᱜ ᱛᱟᱞᱮ ᱯᱮ, ᱟᱨ ᱡᱟᱦᱟᱸ ᱜᱮ ᱡᱚᱢ ᱧᱩ ᱠᱚᱢᱟ ᱢᱮᱱᱟᱜ ᱜᱮ ᱛᱟᱵᱚᱱᱟ, ᱚᱱᱟ ᱠᱚ ᱡᱚᱛᱚ ᱜᱮᱞᱮ ᱮᱢᱟ ᱠᱚᱣᱟ᱾ ᱵᱮᱥ ᱱᱟᱯᱟᱭ ᱛᱮᱜᱮ ᱡᱚᱛᱚ ᱞᱮ ᱱᱚᱣᱟ ᱵᱤᱦᱟ ᱵᱟᱯᱞᱟ ᱠᱚ ᱞᱮ ᱠᱚᱨᱟᱣ ᱠᱟᱛᱮᱫ ᱞᱮ ᱯᱟᱨᱚᱢ ᱤᱫᱤ ᱠᱟᱜᱼᱟ᱾ ᱟᱪᱪᱷᱟ, ᱢᱳᱦᱚᱱ ᱜᱚᱢᱠᱮ ᱥᱟᱞᱟᱜ ᱢᱤᱫᱴᱟᱝ ᱠᱟᱛᱷᱟ ᱞᱤᱧ ᱨᱚᱯᱚᱲ ᱮᱱᱟ᱾ ᱩᱱᱠᱤᱱ ᱠᱤᱱ ᱫᱟᱹᱵᱤᱭᱮᱫᱼᱟ ᱡᱮ, ᱢᱟᱱᱮ, ᱥᱩᱱᱫᱚᱨᱤᱡ ᱵᱚᱭᱦᱟ, ᱢᱮᱱᱫᱚ ᱱᱟᱦᱟᱜ, ᱢᱟᱱᱮ, ᱵᱚᱠᱚᱧ ᱠᱤᱢᱤᱱ ᱥᱟᱶ ᱟᱹᱠᱤᱱᱤᱡ ᱦᱚᱯᱚᱱᱟᱜ ᱢᱤᱫᱴᱟᱝ ᱠᱷᱟᱨᱟᱯ ᱢᱤᱫᱴᱟᱝ ᱥᱟᱹᱜᱟᱹᱭ ᱛᱟᱦᱮᱸ ᱠᱟᱱᱟ, ᱚᱱᱟ ᱥᱟᱹᱨᱤᱭᱟ ᱥᱮ ᱠᱷᱟᱹᱞᱤᱭᱟ? ᱟᱫᱚ ᱱᱚᱣᱟ ᱨᱮᱱᱟᱜ ᱫᱚ ᱱᱟᱦᱟᱜ ᱥᱚᱢᱚᱭ ᱜᱮ ᱢᱮᱱᱟᱭ᱾ ᱟᱫᱚ ᱱᱤᱛᱚᱜ ᱫᱚ ᱵᱟᱞᱮ ᱵᱷᱟᱸᱰᱟᱱ ᱟᱠᱟᱱᱟ᱾ ᱟᱫᱚ ᱱᱚᱣᱟ ᱤᱫᱤ ᱠᱟᱛᱮᱫ ᱫᱚ ᱱᱟᱦᱟᱜ ᱟᱹᱞᱤᱧ ᱫᱚ ᱱᱤᱱᱟᱹᱜ ᱜᱮᱞᱤᱧ ᱢᱮᱱᱮᱫᱼᱟ, ᱥᱚᱢᱚᱭ ᱜᱮ ᱱᱟᱦᱟᱜ ᱮ ᱢᱮᱱᱟ, ᱚᱠᱛᱚ ᱚᱱᱟ ᱫᱚ ᱚᱠᱛᱚ ᱜᱮ ᱢᱮᱱᱟᱭ᱾ ᱚᱠᱛᱚ ᱜᱮ ᱱᱟᱦᱟᱜ ᱦᱤᱡᱩᱜ ᱠᱟᱱᱟ ᱟᱨ ᱚᱠᱛᱚ ᱨᱮᱜᱮ ᱱᱟᱦᱟᱜ ᱮ ᱢᱮᱱᱟ᱾ ᱟᱫᱚ ᱱᱚᱣᱟ ᱨᱮᱱᱟᱜ ᱫᱚ ᱱᱟᱦᱟᱜ ᱟᱠᱚ ᱜᱮ ᱡᱩᱫᱤ ᱠᱚ ᱥᱮ ᱡᱚᱵᱚᱨᱡᱚᱥᱛᱤ ᱚᱱᱟ ᱠᱚ ᱞᱟᱹᱭ, ᱢᱟᱱᱮ ᱚᱱᱟ ᱫᱚ ᱱᱟᱦᱟᱜ ᱟᱠᱚ ᱜᱮ ᱱᱟᱦᱟᱜ ᱠᱚ, ᱢᱟᱱᱮ ᱠᱚ ᱵᱤᱪᱟᱹᱨᱟ ᱠᱤ ᱠᱚ ᱫᱚᱨᱵᱟᱨᱟ ᱠᱤ ᱡᱟᱦᱟᱱᱟᱜ ᱯᱷᱟᱭᱥᱟᱞᱟ ᱜᱮ ᱱᱟᱦᱟᱜ ᱟᱠᱚ ᱜᱮ ᱱᱟᱦᱟᱜ ᱠᱚ ᱧᱟᱢ ᱛᱩᱫᱟ᱾ ᱚᱱᱟ ᱞᱟᱜᱟᱱ ᱫᱚ ᱟᱹᱞᱤᱧ ᱫᱚ ᱱᱤᱛ ᱫᱷᱟᱹᱵᱤᱡ ᱛᱮᱦᱚᱸ ᱟᱹᱣᱨᱤ ᱞᱤᱧ ᱢᱮᱛᱟ ᱠᱚᱣᱟ ᱥᱮ ᱥᱳᱥᱟᱞ ᱢᱤᱰᱤᱭᱟ ᱠᱚᱨᱮ ᱦᱚᱸ ᱵᱟᱞᱮ ᱟᱲᱟᱜ ᱟᱠᱟᱫᱼᱟ᱾ ᱟᱪᱪᱷᱟ, ᱟᱪᱪᱷᱟ, ᱟᱪᱪᱷᱟ᱾ ᱪᱚᱞᱚ, ᱱᱚᱣᱟ ᱱᱟᱦᱟᱜ ᱱᱤᱛᱚᱜ ᱨᱮ ᱵᱟᱹᱠᱤᱱ ᱞᱟᱹᱭ ᱥᱚᱫᱚᱨᱮᱜᱼᱟ ᱪᱮᱫᱟᱜ ᱢᱤᱫᱴᱟᱝ ᱵᱤᱪᱟᱨᱡᱚ ᱢᱤᱫᱴᱟᱝ ᱵᱤᱥᱚᱭ ᱠᱟᱱᱟ᱾ ᱛᱚ ᱚᱱᱟᱛᱮ ᱱᱤᱛᱚᱜ ᱱᱟᱦᱟᱜ ᱵᱟᱹᱠᱤᱱ ᱢᱮᱢᱮᱱ ᱠᱟᱱᱟ ᱚᱱᱟ ᱤᱫᱤ ᱠᱟᱛᱮ᱾ ᱛᱚ ᱚᱠᱛᱚ ᱚᱱᱮ ᱠᱤᱱ ᱢᱮᱱ ᱠᱮᱫ, ᱚᱠᱛᱚ ᱜᱮ ᱱᱟᱦᱟᱜ ᱮ ᱢᱮᱱᱟ᱾ ᱛᱚ ᱤᱱᱟᱹ ᱯᱚᱨᱮ ᱱᱟᱦᱟᱜ ᱟᱹᱞᱤᱧ ᱵᱟᱲᱟᱭ ᱥᱟᱱᱟᱭᱮᱫ ᱞᱤᱧᱟ, ᱡᱚᱠᱷᱚᱱ ᱢᱟᱱᱮ ᱟᱹᱠᱤᱱᱤᱡ ᱮᱨᱟᱭ ᱜᱚᱛᱚᱭᱮᱱᱟ, ᱢᱟᱱᱮ ᱪᱮᱫ ᱠᱷᱟᱹᱛᱤᱨ ᱟᱹᱛᱩ ᱦᱚᱲ ᱫᱚᱵᱤᱱ ᱞᱟᱹᱭᱟᱫ ᱠᱚ ᱛᱟᱦᱮᱸᱫ ᱥᱮ ᱵᱟᱯᱮ ᱞᱟᱹᱭᱟᱫ ᱠᱚ ᱛᱟᱦᱮᱸᱫ? ᱟᱫᱚ ᱱᱩᱭ ᱫᱚ ᱥᱩᱱᱫᱚᱨ ᱢᱳᱦᱚᱱ ᱢᱟᱨᱰᱤ ᱫᱚ ᱱᱟᱦᱟᱜ ᱮ ᱛᱟᱦᱮᱸ ᱞᱮᱱᱟ ᱥᱚᱝᱜᱚᱴᱷᱚᱱ ᱥᱟᱞᱟᱜ ᱮ ᱢᱮᱥᱟ ᱟᱠᱟᱱᱟ᱾ ᱟᱨ ᱟᱹᱰᱤ ᱥᱮᱫᱟᱭ ᱠᱷᱚᱱᱟᱜ ᱜᱮ ᱱᱚᱣᱟ ᱥᱚᱝᱜᱚᱴᱷᱚᱱ ᱨᱮ ᱟᱨᱮ ᱥᱮᱞᱮᱫ ᱟᱠᱟᱱᱟ᱾ ᱥᱚᱝᱜᱚᱴᱷᱚᱱ ᱢᱟᱱᱮ ᱥᱮᱸᱜᱮᱞ ᱚᱵᱷᱤᱡᱟᱱ? ᱦᱳᱭ᱾ ᱟᱪᱪᱷᱟ, ᱢᱳᱦᱚᱱ ᱢᱟᱭ ᱢᱮᱱᱮᱫᱼᱟ ᱥᱚᱝᱜᱚᱴᱷᱚᱱ ᱨᱮᱢᱟ 6 ᱵᱚᱪᱷᱚᱨ ᱜᱟᱱ ᱦᱩᱭᱩᱜ ᱠᱟᱱᱟ ᱢᱮᱥᱟ ᱟᱠᱟᱱᱟ᱾ ᱦᱳᱭ᱾ ᱟᱨ ᱟᱹᱵᱤᱱ ᱢᱟᱵᱤᱱ ᱢᱮᱱᱮᱫᱼᱟ ᱱᱚᱣᱟ ᱢᱟ 18 ᱵᱚᱪᱷᱚᱨ ᱢᱟᱲᱟᱝ ᱨᱮᱱᱟᱜ ᱠᱟᱛᱷᱟ᱾ ᱵᱟᱝᱟ, 6 ᱵᱚᱪᱷᱚᱨ ᱜᱮ ᱱᱟᱦᱟᱜ ᱜᱮ ᱥᱮᱞᱮᱫ ᱠᱟᱛᱮᱫ ᱢᱮᱱᱟᱭᱟ᱾ ᱟᱨ ᱱᱚᱝᱠᱟ ᱨᱮᱞᱤ ᱯᱷᱟᱹᱞᱤ ᱠᱚ ᱡᱟᱦᱟᱸ ᱛᱤᱱᱟᱹᱜ ᱦᱩᱭ ᱠᱟᱱᱟ, ᱚᱱᱟ ᱠᱚᱨᱮ ᱦᱚᱸ ᱥᱮᱱᱚᱜ ᱠᱟᱱ ᱜᱮᱭᱟ, ᱟᱹᱛᱩ ᱡᱟᱠᱟᱛ ᱜᱮᱠᱚ ᱥᱮᱱ ᱟᱠᱟᱱᱟ᱾ ᱟᱫᱚ ᱚᱱᱟ ᱤᱫᱤ ᱠᱟᱛᱮᱫ ᱟᱫᱚ ᱟᱡ ᱢᱟ ᱱᱟᱦᱟᱜ ᱮ ᱢᱮᱥᱟ ᱴᱷᱤᱠ ᱠᱟᱱᱟ ᱢᱟᱲᱟᱝ ᱨᱮ, ᱟᱡᱟᱜ ᱫᱚ ᱚᱞ ᱛᱚᱞ ᱴᱷᱤᱠ ᱠᱟᱜᱼᱟ ᱠᱚ ᱥᱚᱝᱜᱚᱴᱷᱚᱱ ᱠᱚ ᱥᱟᱱᱟᱢ ᱠᱚ᱾ ᱟᱪᱪᱷᱟ, ᱥᱚᱝᱜᱚᱴᱷᱚᱱ ᱥᱟᱞᱟᱜ ᱢᱮᱥᱟ ᱞᱮᱱᱠᱷᱟᱱ ᱥᱚᱢᱟᱡᱽ ᱠᱷᱚᱱ ᱦᱚᱸ ᱵᱟᱦᱨᱮ ᱦᱩᱭᱩᱜᱼᱟ? ᱵᱟᱝ, ᱥᱚᱢᱟᱡᱽ ᱠᱷᱚᱱᱟᱜ ᱢᱟ ᱱᱚᱣᱟ ᱢᱟ ᱵᱟᱦᱨᱮ ᱢᱟ ᱵᱟᱝ᱾ ᱥᱚᱝᱜᱚᱴᱷᱚᱱ ᱫᱚ ᱦᱩᱭᱩᱜ ᱠᱟᱱᱟ ᱥᱚᱢᱟᱡᱽ ᱨᱮᱱᱟᱜ ᱮ ᱠᱟᱹᱢᱤᱭᱟ᱾ ᱡᱮ ᱦᱟᱥᱟ, ᱵᱷᱟᱥᱟ, ᱡᱟᱹᱛᱤ, ᱫᱷᱚᱨᱚᱢ, ᱡᱟᱦᱟᱸ ᱛᱤᱱᱟᱹᱜ ᱜᱮ᱾ ᱟᱪᱪᱷᱟ, ᱚᱱᱟ ᱢᱟ ᱴᱷᱤᱠ ᱜᱮᱭᱟ, ᱠᱤᱱᱛᱩ ᱥᱟᱞᱠᱷᱟᱱ ᱢᱩᱨᱢᱩ ᱱᱚᱜᱼᱚᱭ ᱡᱮ ᱢᱟᱱᱮ ᱫᱟᱜ ᱛᱮ ᱵᱚᱸᱜᱟ ᱵᱩᱨᱩ ᱦᱚᱪᱚᱭᱮᱫ ᱠᱚᱣᱟᱭ, ᱱᱚᱜᱼᱚ ᱱᱚᱣᱟ ᱠᱷᱟᱹᱛᱤᱨ ᱠᱚ ᱟᱹᱲᱤᱥᱚᱜ ᱠᱟᱱᱟ ᱢᱟᱹᱡᱷᱤ ᱯᱟᱨᱜᱟᱱᱟ, ᱟᱠᱚᱣᱟᱜ ᱢᱮᱱ ᱠᱟᱛᱷᱟ᱾ ᱦᱳᱭ, ᱟᱫᱚ ᱱᱚᱣᱟ ᱫᱚ ᱦᱩᱭᱩᱜ ᱠᱟᱱᱟ ᱥᱚᱢᱟᱡᱽ ᱦᱟᱺᱰᱤ ᱱᱤᱥᱟᱹ ᱫᱚᱦᱚ ᱞᱮᱠᱷᱟᱱ ᱫᱚ ᱥᱚᱢᱟᱡᱽᱮ ᱢᱟᱱᱮ ᱵᱚᱠᱚᱞ ᱵᱚᱰᱮᱜ ᱠᱟᱱᱟ᱾ ᱵᱚᱠᱚᱞ ᱵᱚᱰᱮᱜ ᱠᱟᱱᱟ᱾ ᱟᱨ ᱚᱱᱟ ᱥᱟᱶᱛᱮ ᱟᱵᱚᱨᱮᱱ ᱡᱟᱦᱟᱸ ᱛᱤᱱᱟᱹᱜ ᱜᱮ ᱠᱟᱹᱴᱤᱡ ᱜᱤᱫᱽᱨᱟᱹ ᱠᱚ ᱠᱤ ᱟᱵᱚ ᱥᱮᱬᱟ ᱡᱩᱣᱟᱹᱱ ᱠᱚᱲᱟ ᱠᱚᱦᱚᱸ, ᱱᱩᱠᱩ ᱠᱚᱦᱚᱸ ᱡᱟᱦᱟᱸ ᱛᱤᱱᱟᱹᱜ ᱚᱞ ᱯᱟᱲᱦᱟᱣ ᱛᱮᱠᱚ ᱥᱮᱬᱟ ᱤᱫᱤᱜ ᱠᱟᱱᱟ, ᱩᱱᱟᱹᱜ ᱜᱮᱠᱚ ᱱᱟᱨᱠᱷᱟᱨᱚᱜ ᱠᱟᱱᱟ᱾ ᱟᱫᱚ ᱱᱚᱣᱟ ᱤᱫᱤ ᱠᱟᱛᱮᱫ ᱟᱵᱚ ᱱᱚᱣᱟ ᱜᱮᱵᱚᱱ ᱢᱮᱱᱮᱜᱼᱟ ᱡᱮ ᱥᱚᱢᱟᱡᱽ ᱨᱮᱜᱮ ᱱᱚᱣᱟ ᱡᱩᱫᱤ ᱵᱚᱫᱚᱞ ᱞᱮᱠᱷᱟᱱ ᱫᱚ ᱟᱹᱰᱤ ᱱᱟᱯᱟᱭᱚᱜᱼᱟ᱾ ᱟᱪᱪᱷᱟ, ᱵᱚᱫᱚᱞ ᱠᱟᱛᱷᱟ ᱵᱤᱱ ᱢᱮᱱᱮᱫᱼᱟ, ᱟᱹᱨᱤᱪᱟᱹᱞᱤ ᱢᱟᱛᱚ ᱵᱚᱫᱚᱞ ᱢᱟᱛᱚ ᱥᱚᱢᱵᱷᱚᱵ ᱵᱟᱝ ᱠᱟᱱᱟ ᱥᱮ, ᱡᱟᱦᱟᱸ ᱟᱹᱨᱤᱪᱟᱹᱞᱤ ᱢᱮᱱᱟᱜ ᱛᱟᱵᱚᱱᱟ᱾ ᱵᱟᱝ᱾ ᱮᱱᱠᱷᱟᱱ ᱫᱟᱜ ᱛᱮ ᱡᱩᱫᱤ ᱵᱚᱱ ᱵᱚᱸᱜᱟ ᱵᱩᱨᱩᱭᱟ, ᱮᱱᱠᱷᱟᱱ ᱫᱚ ᱪᱤᱠᱟ ᱵᱚᱱ ᱤᱭᱟᱹᱭᱟᱵᱚᱱ? ᱟᱵᱚ ᱜᱩᱨᱩ ᱜᱚᱢᱠᱮ ᱡᱮᱢᱚᱱᱮ ᱞᱟᱹᱭ ᱠᱟᱜᱼᱟ, ᱢᱟᱱᱮ ᱪᱚᱰᱚᱨ ᱥᱟᱨᱮᱡ ᱦᱟᱺᱰᱤ ᱡᱟᱦᱟᱸ ᱡᱩᱫᱤ ᱨᱟᱱ ᱞᱮᱠᱟᱢ ᱧᱩᱭᱟ, ᱮᱱᱠᱷᱟᱱ ᱫᱚ ᱚᱱᱟ ᱫᱚ ᱨᱟᱱ ᱞᱮᱠᱟᱭ ᱠᱟᱹᱢᱤᱭᱟ, ᱟᱨ ᱡᱩᱫᱤ ᱵᱟᱹᱲᱛᱤᱭᱟᱢ, ᱮᱱᱠᱷᱟᱱ ᱢᱟ ᱚᱱᱟ ᱢᱟ ᱮᱴᱟᱜ ᱥᱮᱱ ᱪᱟᱞᱟᱜᱼᱟ᱾ ᱟᱫᱚ ᱚᱱᱟᱜᱤᱧ ᱢᱮᱱᱮᱫ᱾ ᱚᱱᱟ ᱜᱮ ᱵᱟᱵᱚᱱ ᱯᱷᱚᱞᱚᱭᱮᱫᱼᱟ, ᱠᱤᱱᱛᱩ ᱟᱵᱚ ᱫᱚ ᱥᱟᱞᱠᱷᱟᱱ ᱢᱩᱨᱢᱩ ᱫᱚᱭ ᱢᱮᱱᱮᱫᱼᱟ, ᱱᱚᱣᱟ ᱜᱮᱵᱚᱱ ᱵᱚᱱᱫᱟ᱾ ᱦᱳᱭ᱾ ᱦᱮᱸ ᱥᱮ? ᱮᱱᱠᱷᱟᱱ ᱚᱱᱟ ᱠᱚ ᱟᱹᱲᱤᱥᱚᱜ ᱠᱟᱱᱟ ᱟᱨᱠᱤ᱾ ᱟᱫᱚ ᱚᱱᱮ ᱠᱚ ᱢᱮᱱᱟ, ᱨᱩᱜᱤ ᱫᱚ ᱢᱤᱫ ᱦᱚᱲ ᱫᱚ ᱢᱟᱱᱮ ᱰᱟᱠᱛᱚᱨ ᱚᱲᱟᱜ ᱮᱢ ᱤᱫᱤ ᱞᱮᱱᱟ ᱜᱮ ᱨᱩᱜᱤ ᱫᱚᱭ ᱵᱮᱥᱚᱜᱼᱟ᱾ ᱵᱮᱥᱚᱜᱼᱟᱭ, ᱦᱳᱭ᱾ ᱟᱨ ᱨᱩᱜᱤ ᱡᱩᱫᱤ ᱦᱟᱺᱰᱤ ᱛᱮᱢ ᱧᱩ ᱦᱚᱪᱚ ᱠᱟᱛᱮ ᱮᱢ ᱵᱮᱥᱮᱭᱟ, ᱚᱱᱟ ᱫᱚ ᱛᱤᱥ ᱨᱮᱦᱚᱸ ᱵᱟᱭ ᱜᱟᱱᱚᱜᱼᱟ᱾ ᱪᱚᱞᱚ, ᱟᱹᱰᱤ ᱠᱟᱭᱫᱟ ᱠᱟᱛᱮ ᱞᱟᱹᱭ ᱠᱟᱛᱮ ᱚᱱᱟ ᱠᱚᱥᱪᱮᱱ ᱨᱮᱱᱟᱜ ᱮᱱᱥᱟᱨ ᱱᱟᱦᱟᱜ ᱠᱤᱱ ᱥᱟᱭᱤᱰ ᱠᱮᱜᱼᱟ ᱠᱤᱱ᱾ ᱟᱪᱪᱷᱟ ᱜᱚᱢᱠᱮ, ᱱᱚᱜᱼᱚᱭ ᱡᱮ 18 ᱵᱚᱪᱷᱚᱨ ᱢᱟᱲᱟᱝ ᱡᱟᱦᱟᱸ ᱠᱟᱛᱷᱟ ᱵᱤᱱ ᱢᱮᱱᱮᱜᱼᱟ, ᱵᱟᱠᱚ, ᱢᱟᱱᱮ, ᱢᱚᱲᱟ ᱦᱚᱸ ᱪᱮᱫ ᱞᱮᱠᱟ ᱵᱟᱠᱚ ᱫᱚᱦᱚᱱ ᱦᱚᱪᱚ ᱟᱯᱮ ᱠᱟᱱ ᱛᱟᱦᱮᱸᱫ ᱥᱮ ᱪᱮᱫ ᱞᱮᱠᱟ? ᱟᱫᱚ 18 ᱵᱚᱨᱥᱚ ᱯᱚᱨᱮ, ᱡᱟᱦᱟᱸ ᱛᱤᱱᱟᱹᱜ ᱱᱚᱜᱼᱚᱭ ᱚᱠᱴᱳᱵᱚᱨ 23 ᱛᱟᱹᱨᱤᱠᱷ ᱦᱤᱞᱳᱜ ᱤᱧ ᱦᱤᱞᱤ ᱦᱚᱲᱮ ᱵᱚᱸᱜᱟ ᱵᱩᱨᱩᱭᱮᱱᱟ, ᱡᱟᱦᱟᱸ ᱠᱤ ᱥᱩᱱᱫᱚᱨ ᱢᱳᱦᱚᱱᱤᱡ ᱵᱟᱹᱦᱩ᱾ ᱟᱫᱚ ᱡᱟᱦᱳᱠ, ᱟᱡ ᱮ ᱢᱮᱱ ᱠᱮᱜᱼᱟ, "ᱤᱧ ᱨᱮᱱ ᱢᱟ ᱢᱮᱱᱟᱜ ᱠᱚᱛᱤᱧᱟ ᱦᱚᱲ ᱠᱚ, ᱯᱮᱲᱟ ᱯᱨᱚᱵᱷᱩ ᱠᱚᱜᱮ, ᱩᱱᱠᱩ ᱫᱟᱨᱟᱭ ᱛᱮᱜᱮᱧ ᱩᱰᱩᱠᱮᱭᱟ᱾" ᱟᱫᱚ ᱴᱷᱤᱠ ᱜᱮᱭᱟ, ᱟᱫᱚᱧ ᱢᱮᱛᱟᱭ ᱠᱟᱱᱟ, "ᱴᱷᱤᱠ ᱜᱮᱭᱟ, ᱟᱫᱚ ᱟᱢᱟᱜ ᱠᱩᱥᱤ, ᱟᱢ ᱚᱠᱟᱢ ᱤᱪᱪᱷᱟᱭᱮᱜᱼᱟ ᱚᱱᱟ ᱜᱮᱢ ᱠᱟᱹᱢᱤ ᱫᱟᱲᱮᱭᱟᱜᱼᱟ, ᱟᱹᱞᱤᱧ ᱫᱚ ᱵᱟᱹᱞᱤᱧ ᱢᱟᱱᱟ ᱢᱮᱭᱟ᱾" ᱠᱤᱱᱛᱩ ᱟᱡ ᱨᱮᱱ ᱯᱮᱲᱟ ᱠᱚᱠᱚ ᱦᱮᱡ ᱮᱱᱟ ᱵᱮᱥ ᱱᱟᱯᱟᱭ ᱛᱮᱜᱮ᱾ ᱦᱮᱡ ᱠᱟᱛᱮ ᱱᱚᱰᱮ ᱠᱚ ᱠᱟᱹᱢᱤ ᱵᱟᱲᱟ ᱠᱮᱜᱼᱟ ᱵᱮᱥ ᱜᱮ᱾ ᱟᱹᱛᱩ ᱨᱮᱱ ᱦᱚᱲ ᱠᱚ ᱤᱧ ᱠᱚ ᱢᱮᱛᱟ ᱟᱹᱫᱤᱧ ᱜᱮ ᱛᱟᱦᱮᱸᱫ ᱡᱮ, "ᱵᱟᱞᱮ ᱩᱰᱩᱠ ᱦᱚᱪᱚ ᱟᱯᱮᱭᱟ᱾" ᱟᱫᱚᱧ ᱢᱮᱛᱟ ᱠᱚ ᱠᱟᱱᱟ, "ᱚᱱᱟ ᱫᱚ ᱤᱧᱟᱹᱜ ᱫᱚ ᱵᱟᱝ ᱠᱟᱱᱟ, ᱟᱠᱚᱣᱟᱜ, ᱟᱡᱟᱜ ᱵᱮᱴᱟᱨ ᱠᱟᱱᱟ᱾ ᱟᱡ ᱚᱠᱟᱭ ᱤᱪᱪᱷᱟᱭᱟ ᱚᱱᱟᱭ ᱠᱟᱹᱢᱤ ᱫᱟᱲᱮᱭᱟᱜᱼᱟ, ᱚᱱᱟ ᱥᱟᱞᱟᱜ ᱫᱚ ᱤᱧ ᱫᱚ ᱵᱟᱹᱧ ᱠᱟᱹᱢᱤ ᱫᱟᱲᱮᱭᱟᱜᱼᱟ᱾" ᱦᱳᱭ, ᱚᱱᱮ ᱚᱱᱟ ᱠᱟᱛᱷᱟ ᱜᱮᱞᱤᱧ ᱢᱮᱱᱟ, ᱟᱹᱛᱩ ᱦᱚᱲ ᱪᱮᱫᱟᱜ ᱠᱚ ᱢᱟᱱᱟ ᱠᱮᱜᱼᱟ, ᱵᱟᱞᱮ ᱚᱰᱚᱠ ᱦᱚᱪᱚᱣᱟᱭᱟ? ᱟᱫᱚ ᱟᱠᱚᱣᱟᱜ ᱢᱮᱱ ᱫᱚ ᱱᱟᱜ ᱯᱟᱞᱮᱫ ᱚᱱᱮ ᱱᱟᱜ 18 ᱵᱚᱨᱥᱚ ᱢᱟᱲᱟᱝ, 18 ᱵᱚᱨᱥᱚ ᱦᱩᱭᱮᱱᱟ ᱱᱤᱛ ᱫᱷᱟᱹᱵᱤᱡ ᱛᱮ ᱟᱡ ᱢᱟ ᱚᱠᱚᱭ ᱥᱟᱞᱟᱜ ᱦᱚᱸ ᱵᱟᱹᱱᱩᱜ ᱮᱭᱟ᱾ ᱢᱤᱫᱴᱟᱝ ᱡᱩᱫᱤ ᱰᱟᱹᱝᱨᱤ ᱜᱚᱴ ᱨᱤᱱᱤᱡ ᱦᱚᱲ ᱠᱟᱱᱟᱭ, ᱡᱩᱫᱤ ᱩᱱᱤ ᱮᱠᱞᱟ ᱜᱮ ᱛᱟᱦᱮᱱᱟᱭ, ᱮᱱᱠᱷᱟᱱ ᱦᱟᱱᱛᱮ ᱨᱮ ᱜᱚᱴ ᱠᱚ ᱛᱟᱦᱮᱱᱟ ᱢᱤᱫ ᱜᱚᱴ, ᱩᱱᱠᱩ ᱦᱚᱸᱠᱚ ᱨᱚᱜᱮ ᱜᱮᱭᱟ᱾ ᱱᱚᱛᱮᱱ ᱠᱚ ᱢᱤᱫ ᱜᱚᱴ ᱠᱚ ᱛᱟᱦᱮᱱᱟ, ᱩᱱᱠᱩ ᱦᱚᱸᱠᱚ ᱨᱚᱜᱮ ᱜᱮᱭᱟ᱾ ᱩᱱᱤ ᱫᱚ ᱮᱠᱞᱟ ᱦᱚᱲ ᱫᱚ ᱡᱟᱦᱟᱸᱭ ᱜᱮᱠᱚ ᱞᱮᱵᱮᱫ ᱜᱮᱭᱟ ᱟᱨ ᱠᱚ ᱨᱚᱜᱮ ᱜᱮᱭᱟ᱾ ᱟᱪᱪᱷᱟ᱾ ᱚᱱᱮ ᱚᱱᱠᱟᱱ ᱯᱚᱨᱤᱥᱛᱷᱤᱛᱤ ᱛᱮ ᱦᱮᱡ ᱠᱟᱛᱮ ᱱᱤᱛᱚᱜ ᱛᱟᱦᱮᱸᱭᱮᱱᱟᱭ, ᱛᱟᱦᱮᱸᱭᱮᱱᱟᱭ, ᱛᱟᱦᱮᱸ ᱠᱟᱱ ᱜᱮᱭᱟ᱾ ᱱᱤᱛ ᱦᱚᱸ ᱟᱡᱤᱡ ᱵᱟᱹᱦᱩ ᱡᱚᱠᱷᱚᱱᱮ ᱵᱚᱸᱜᱟ ᱵᱩᱨᱩᱭᱮᱱᱟ, ᱮᱱᱠᱷᱟᱱ ᱫᱚ ᱱᱚᱣᱟ ᱛᱟᱞᱟᱨᱮ ᱟᱠᱚ ᱠᱚ ᱢᱮᱱ ᱠᱮᱜᱼᱟ, "ᱱᱩᱭᱤᱡ ᱢᱟ ᱢᱟᱹᱡᱷᱤ ᱦᱚᱸ ᱵᱟᱹᱱᱩᱜ ᱮᱭᱟ, ᱜᱚᱰᱮᱛ ᱦᱚᱸ ᱵᱟᱹᱱᱩᱜ ᱮᱭᱟ, ᱟᱵᱚ ᱱᱚᱰᱮ ᱵᱚᱱ ᱥᱟᱵ ᱫᱟᱲᱮᱭᱟᱜᱼᱟ᱾" ᱟᱫᱚ ᱚᱱᱟ ᱦᱤᱥᱟᱹᱵ ᱛᱮ ᱩᱱᱠᱩ ᱠᱚ ᱟᱠᱟᱴ, ᱢᱟᱱᱮ ᱟᱪᱪᱷᱟ, ᱱᱚᱜᱼᱚᱭ ᱡᱮ ᱡᱤᱣᱤᱫ ᱛᱟᱦᱮᱱ ᱨᱮ ᱢᱟᱹᱡᱷᱤ ᱠᱚ ᱵᱟᱠᱚ ᱵᱤᱪᱟᱹᱨ ᱫᱟᱲᱮᱭᱟᱜᱼᱟ, ᱢᱤᱫ ᱦᱚᱲᱮ ᱜᱚᱡ ᱞᱮᱱᱠᱷᱟᱱ ᱩᱱ ᱥᱚᱢᱚᱭ ᱩᱱᱤ ᱪᱮᱫ ᱞᱮᱠᱟ ᱨᱮᱠᱚ ᱠᱟᱭᱫᱟᱭᱟ, ᱵᱟᱞᱮ ᱠᱟᱹᱢᱤ ᱦᱚᱪᱚᱢᱟ, ᱵᱟᱞᱮ ᱚᱰᱚᱠ ᱠᱟᱛᱟᱢᱟ, ᱱᱚᱜᱼᱚ ᱱᱟ ᱢᱤᱫᱴᱟᱝ ᱠᱚ, ᱢᱟᱱᱮ ᱠᱚ ᱞᱟᱹᱭ ᱟᱠᱚ ᱟᱨ ᱪᱮᱫ᱾ ᱱᱚᱣᱟ ᱫᱚ ᱦᱩᱭᱩᱜ ᱠᱟᱱᱟ ᱟᱹᱞᱤᱧᱟᱜ ᱵᱮᱠᱛᱤᱜᱚᱛᱚ ᱵᱤᱪᱟᱹᱨ ᱛᱮᱫᱚ, ᱱᱚᱣᱟ ᱫᱚ ᱟᱹᱰᱤ ᱢᱟᱨᱟᱝ ᱚᱯᱨᱟᱫᱷ᱾ ᱡᱟᱦᱟᱸ ᱠᱚ ᱢᱮᱱᱟᱜᱼᱟ, ᱱᱚᱣᱟ ᱚᱯᱨᱟᱫᱷ ᱫᱚ ᱛᱤᱥ ᱨᱮᱦᱚᱸ ᱠᱚᱭ ᱛᱮᱦᱚᱸ ᱵᱟᱭ ᱦᱤᱡᱩᱜᱼᱟ ᱥᱮ ᱤᱭᱟᱹ ᱛᱮᱦᱚᱸ ᱵᱟᱢ ᱧᱟᱢᱟ᱾ ᱱᱚᱝᱠᱟᱱ ᱚᱯᱨᱟᱫᱷ ᱫᱚ ᱡᱟᱦᱟᱸ ᱠᱚ ᱢᱮᱛᱟᱜᱼᱟ ᱪᱮᱴᱮᱨ ᱵᱟᱝ ᱧᱩᱨᱩᱜᱼᱟ ᱥᱮ, ᱚᱱᱮ ᱚᱱᱠᱟᱱ ᱡᱤᱱᱤᱥ ᱠᱟᱱᱟ᱾ ᱟᱨ ᱫᱤᱠᱩ ᱯᱩᱥᱤ ᱢᱟᱵᱚᱱ ᱧᱮᱞ ᱟᱠᱟᱫ ᱠᱚᱣᱟ, ᱵᱤᱦᱟ ᱨᱮ ᱵᱟᱯᱞᱟ ᱨᱮ ᱦᱚᱭᱛᱳ ᱵᱟᱭ ᱥᱩᱨᱩᱜᱼᱟ, ᱡᱟᱦᱟᱸᱭ ᱥᱟᱞᱟᱜ ᱵᱟᱭ ᱯᱚᱴᱟᱜᱼᱟ, ᱠᱤᱱᱛᱩ ᱜᱩᱡᱩᱜ ᱠᱷᱟᱱᱮ ᱡᱟᱦᱟᱸᱭ, ᱚᱸᱰᱮ ᱢᱤᱫ ᱯᱟᱛᱲᱟᱜ ᱥᱟᱦᱟᱱ ᱨᱮᱦᱚᱸᱭ ᱮᱢ ᱦᱚᱴᱚ ᱠᱟᱜᱼᱟᱭ, ᱥᱮ ᱚᱸᱰᱮ ᱜᱚᱲᱚ ᱠᱚ ᱛᱟᱦᱮᱱ ᱜᱮᱭᱟ ᱠᱚ᱾ ᱚᱱᱟ ᱟᱹᱰᱤ ᱯᱩᱱᱱᱚ ᱠᱟᱹᱢᱤ ᱠᱚ ᱢᱚᱱᱮᱭᱟ ᱠᱚ ᱜᱚᱡ ᱞᱮᱱᱠᱷᱟᱱ ᱠᱚ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱵᱚ ᱡᱟᱦᱟᱸ ᱛᱤᱱᱟᱹᱜ ᱟᱨ ᱟᱵᱚ ᱫᱚ ᱩᱞᱴᱟᱹ, ᱡᱟᱦᱟᱸᱭ ᱜᱩᱡᱩᱜᱼᱟᱭ ᱢᱮᱱᱠᱷᱟᱱ ᱩᱱᱤ ᱴᱷᱮᱱ ᱵᱟᱵᱚᱱ ᱥᱩᱨᱩᱜᱼᱟ᱾ ᱟᱵᱚᱨᱤᱱ ᱦᱚᱲ ᱠᱚ ᱨᱮᱫᱚ ᱵᱟᱭ ᱫᱟᱲᱮᱭᱟᱜᱼᱟ, ᱜᱚᱡ ᱠᱟᱛᱮ ᱩᱱᱤ ᱴᱷᱮᱱᱮ ᱵᱟᱦᱟᱫᱩᱨᱤᱭᱟᱭ᱾ ᱟᱵᱚᱨᱤᱱ ᱦᱚᱲ ᱠᱚᱫᱚ ᱱᱚᱣᱟ ᱜᱮ ᱵᱟᱠᱚ ᱵᱩᱡᱷᱟᱹᱣ ᱟᱠᱟᱫᱼᱟ, ᱜᱚᱡ ᱞᱮᱱᱠᱷᱟᱱ ᱟᱡ ᱥᱚᱨᱚᱜᱽᱯᱩᱨᱤ ᱨᱮ ᱟᱹᱰᱤ ᱱᱟᱯᱟᱭ ᱛᱮ ᱛᱟᱦᱮᱱ ᱢᱟᱭ, ᱟᱨ ᱚᱱᱟ ᱵᱟᱠᱷᱨᱟ ᱛᱮ ᱟᱵᱚ ᱱᱚᱰᱮ ᱜᱮᱵᱚᱱ ᱨᱚᱲᱟ᱾ ᱟᱨ ᱩᱱᱤ ᱛᱮᱦᱮᱧ ᱢᱟᱹᱱᱢᱤ ᱨᱩᱯ ᱛᱮ ᱡᱟᱱᱟᱢ ᱠᱟᱛᱮᱫ ᱟᱹᱛᱩ ᱫᱤᱥᱚᱢ ᱦᱚᱭᱛᱳᱭ ᱵᱷᱩᱞ ᱟᱠᱟᱫᱼᱟ ᱠᱤ ᱵᱮᱥᱮ ᱠᱟᱹᱢᱤ ᱟᱠᱟᱫᱼᱟ, ᱚᱱᱟ ᱟᱵᱚ ᱵᱚᱱ ᱩᱭᱦᱟᱹᱨ ᱠᱟᱛᱮᱫ ᱩᱱᱤ ᱵᱟᱠᱷᱨᱟ ᱛᱮ ᱢᱤᱫ ᱯᱟᱛᱲᱟᱜ ᱥᱟᱦᱟᱱ ᱵᱚᱱ ᱮᱢ ᱠᱟᱛᱮᱫ ᱟᱡ ᱵᱚᱱ ᱢᱮᱛᱟᱭᱟ, "ᱢᱟ ᱛᱮᱦᱮᱧ ᱡᱟᱦᱟᱸ ᱛᱤᱱᱟᱹᱜ ᱜᱮᱢ ᱫᱩᱠ ᱠᱚᱥᱴᱚᱢ ᱮᱢ ᱦᱚᱴᱚᱣᱟᱜ ᱞᱮ, ᱠᱤ ᱟᱢ ᱫᱩᱠ ᱠᱚᱥᱴᱚ ᱠᱷᱚᱱᱟᱜ ᱮᱢ ᱚᱣᱟᱨ ᱦᱚᱴᱚ ᱠᱟᱜ ᱞᱮᱭᱟ, ᱢᱟ ᱟᱢ ᱥᱚᱨᱚᱜᱽᱯᱩᱨᱤ ᱨᱮ ᱱᱟᱯᱟᱭ ᱛᱮ ᱛᱟᱦᱮᱸ ᱠᱚᱜ ᱢᱮ, ᱱᱚᱰᱮ ᱜᱮ ᱚᱲᱟᱜ ᱫᱩᱣᱟᱹᱨ ᱞᱮ ᱵᱮᱱᱟᱣᱟᱫ ᱢᱮᱭᱟ᱾" ᱪᱮᱫᱟᱜ ᱥᱮ ᱢᱩᱪᱟᱹᱫ ᱴᱷᱟᱶ ᱫᱚ ᱱᱟᱦᱟᱜ ᱟᱵᱚᱱᱟᱜ ᱡᱚᱛᱚ ᱦᱚᱲᱟᱜ ᱜᱮ ᱥᱚᱨᱚᱜᱽᱯᱩᱨᱤ ᱨᱮᱜᱮ᱾ ᱦᱳᱭ᱾ ᱡᱚᱛᱚ ᱦᱚᱲ ᱜᱮ ᱥᱮᱱ ᱦᱩᱭ ᱟᱵᱚᱱ᱾ ᱟᱢ ᱯᱟᱠᱟ ᱫᱚᱞᱟᱱ ᱨᱮᱢ ᱛᱟᱦᱮᱱ, ᱦᱟᱥᱟ ᱚᱲᱟᱜ ᱨᱮᱢ ᱛᱟᱦᱮᱱ, ᱥᱮ ᱵᱟᱡᱟᱨ ᱥᱚᱦᱚᱨ ᱨᱮᱢ ᱛᱟᱦᱮᱱ᱾ ᱟᱫᱚ ᱚᱱᱟᱛᱮ ᱟᱹᱞᱤᱧᱟᱜ ᱩᱭᱦᱟᱹᱨ ᱫᱚ, ᱡᱟᱦᱟᱸ ᱛᱤᱱᱟᱹᱜ ᱜᱮ ᱟᱵᱚ ᱢᱟᱹᱱᱢᱤ ᱵᱚᱱ ᱡᱚᱱᱢᱚ ᱟᱠᱟᱱᱟ ᱛᱮᱦᱮᱧ, ᱡᱚᱛᱚ ᱦᱚᱲ ᱜᱮ ᱥᱚᱨᱚᱜᱽᱯᱩᱨᱤ ᱛᱮᱜᱮ ᱵᱚᱱ ᱥᱮᱱᱚᱜᱼᱟ᱾ ᱢᱤᱫ ᱫᱷᱟᱣ ᱜᱮᱵᱚᱱ ᱡᱚᱱᱢᱚ ᱟᱠᱟᱱᱟ, ᱢᱤᱫ ᱫᱷᱟᱣ ᱜᱮᱵᱚᱱ ᱜᱩᱡᱩᱜᱼᱟ᱾ ᱟᱨ ᱚᱱᱟ ᱞᱟᱜᱟᱱ ᱛᱮ ᱟᱵᱚᱨᱮᱱ ᱜᱤᱫᱽᱨᱟᱹ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚᱦᱚᱸ ᱵᱚᱱ ᱞᱟᱹᱭ ᱦᱚᱴᱚ ᱫᱟᱲᱮᱭᱟᱠᱚᱣᱟ ᱡᱮ, "ᱵᱟᱹᱵᱩ, ᱦᱤᱡᱩᱜ ᱠᱟᱱ ᱫᱤᱱ ᱨᱮᱦᱚᱸ ᱟᱢ ᱦᱚᱸ ᱥᱚᱨᱚᱜᱽᱯᱩᱨᱤ ᱛᱮᱫᱚ ᱥᱮᱱᱚᱜ ᱫᱚ ᱦᱩᱭᱩᱜᱼᱟ᱾" ᱥᱮᱱᱚᱜ ᱫᱚ ᱦᱩᱭᱩᱜ ᱜᱮᱛᱟᱢᱟ᱾ ᱟᱪᱪᱷᱟ ᱜᱚᱝᱠᱮ, ᱱᱚᱜᱼᱚᱭ ᱡᱮ ᱚᱱᱮ ᱵᱟᱠᱚ ᱥᱩᱨ ᱞᱮᱱᱟ ᱟᱹᱛᱩ ᱦᱚᱲ, ᱟᱫᱚ ᱚᱱᱟ ᱟᱡᱟᱜ ᱜᱚᱡ ᱦᱚᱲᱢᱚ ᱪᱮᱫ ᱞᱮᱠᱟ ᱛᱮᱯᱮ ᱠᱟᱹᱢᱤ ᱠᱮᱜᱼᱟ ᱯᱮ? ᱢᱟᱥᱮ ᱚᱱᱟ ᱠᱟᱹᱴᱤᱡ ᱞᱟᱹᱭ ᱵᱤᱱ᱾ ᱟᱫᱚ ᱱᱚᱣᱟ ᱫᱚ ᱯᱩᱞᱤᱥ ᱯᱨᱚᱥᱟᱥᱚᱱ ᱞᱮ ᱯᱷᱳᱱᱟᱫ ᱠᱚᱣᱟ᱾ ᱯᱷᱳᱱ ᱠᱟᱛᱮᱫ ᱠᱚ ᱦᱮᱡ ᱮᱱᱟ᱾ ᱯᱩᱞᱤᱥ ᱯᱨᱚᱥᱟᱥᱚᱱ ᱠᱚ ᱱᱮᱭᱟᱣ ᱠᱮᱫ ᱠᱚᱣᱟ, ᱨᱚᱦᱮᱫ ᱠᱮᱫ ᱠᱚᱣᱟ ᱠᱚ᱾ ᱮᱱ ᱨᱮᱦᱚᱸ ᱯᱩᱞᱤᱥ ᱯᱨᱚᱥᱟᱥᱚᱱ ᱟᱹᱰᱤ ᱵᱮᱥ ᱜᱮᱠᱚ ᱠᱟᱹᱢᱤ ᱠᱮᱜᱼᱟ᱾ ᱚᱱᱠᱟᱛᱮ ᱦᱩᱭᱱᱟ, ᱫᱟᱱᱟ ᱡᱟᱹᱯᱩᱫ ᱛᱟᱦᱮᱸ ᱞᱮᱱ ᱛᱟᱦᱮᱸᱫ ᱩᱱ ᱥᱚᱢᱚᱭ ᱫᱚ᱾ ᱚᱱᱟ ᱡᱟᱹᱯᱩᱫ ᱨᱮᱜᱮ ᱞᱮ ᱩᱰᱩᱠ ᱞᱮᱫᱮᱭᱟ᱾ ᱩᱰᱩᱠ ᱠᱟᱛᱮᱫ ᱠᱤᱪᱷᱤ ᱛᱟᱞᱟ ᱦᱚᱨ ᱨᱮᱠᱚ ᱟᱴᱠᱟᱣ ᱠᱟᱛᱮᱫ ᱠᱚ ᱫᱚᱦᱚ ᱠᱮᱫᱮᱭᱟ᱾ ᱟᱨ ᱱᱚᱛᱮ ᱫᱟᱜᱮᱜᱼᱟᱭ᱾ ᱫᱟᱜ ᱡᱷᱚᱢ ᱡᱷᱚᱢ ᱫᱟᱜᱮᱜᱼᱟ, ᱫᱟᱱᱟ ᱡᱟᱹᱯᱩᱫ ᱦᱩᱭᱩᱜ ᱠᱟᱱᱟ᱾ ᱯᱩᱞᱤᱥ ᱯᱨᱚᱥᱟᱥᱚᱱ ᱠᱚᱠᱚ ᱦᱮᱡ ᱮᱱᱟ ᱧᱤᱫᱟᱹ 6:30 ᱠᱷᱚᱱᱟᱜ 7ᱴᱟ ᱵᱷᱤᱛᱨᱤ ᱨᱮᱠᱚ ᱥᱮᱴᱮᱨᱮᱱᱟ᱾ ᱥᱮᱴᱮᱨ ᱠᱟᱛᱮ ᱱᱚᱰᱮ ᱜᱟᱯᱟᱞᱢᱟᱨᱟᱣ ᱦᱩᱭᱮᱱᱟ᱾ ᱩᱱᱠᱩ ᱠᱚ ᱢᱮᱱᱮᱜᱼᱟ, "ᱟᱞᱮ 25,000 ᱮᱢᱟᱞᱮ ᱢᱮ, ᱟᱨ ᱵᱟᱝᱠᱷᱟᱱ ᱵᱚᱱᱰ ᱚᱞ ᱟᱞᱮ ᱢᱮ᱾" ᱱᱚᱣᱟ ᱠᱟᱛᱷᱟ ᱠᱚ ᱫᱟᱹᱵᱤ ᱠᱮᱜᱼᱟ᱾ ᱢᱟᱱᱮ ᱟᱫᱚ ᱪᱮᱫ ᱵᱚᱱᱰ ᱮ ᱚᱞ ᱟᱠᱚᱣᱟ? ᱢᱟᱱᱮ ᱠᱚ ᱡᱩᱨᱤᱢᱟᱱᱟ᱾ ᱡᱟᱦᱟᱸ ᱠᱚ ᱡᱩᱨᱤᱢᱟᱱᱟ ᱟᱠᱟᱫᱮᱭᱟ ᱱᱟᱦᱟᱜ 25,000, ᱚᱱᱟ 25,000 ᱮ ᱮᱢᱚᱜ ᱢᱟ, ᱟᱨ ᱛᱚᱵᱮ ᱩᱛᱟᱹᱨ ᱞᱮ ᱟᱲᱟᱜ ᱮᱭᱟ᱾ ᱢᱟᱱᱮ ᱮᱱᱠᱷᱟᱱ ᱯᱩᱭᱥᱟᱹ ᱛᱟᱠᱚ ᱫᱚᱨᱠᱟᱨ᱾ ᱯᱩᱭᱥᱟᱹ ᱛᱟᱠᱚ ᱫᱚᱨᱠᱟᱨ᱾ ᱮᱱᱠᱷᱟᱱ ᱚᱱᱟ ᱵᱷᱤᱛᱤᱨ ᱨᱮ ᱯᱩᱞᱤᱥ ᱯᱨᱚᱥᱟᱥᱚᱱᱮ ᱢᱮᱛᱟᱫᱤᱧᱟ ᱡᱮ ᱩᱱᱠᱩ ᱢᱟᱠᱚ ᱠᱷᱚᱡᱚᱜ ᱠᱟᱱ ᱜᱮᱭᱟ᱾ ᱟᱫᱚᱧ ᱢᱮᱛᱟ ᱠᱚ ᱠᱟᱱᱟ, ᱠᱷᱚᱡᱚᱜ ᱠᱟᱱᱟ ᱠᱚ, ᱟᱫᱚ ᱤᱧ ᱴᱷᱮᱱ ᱢᱟ ᱯᱩᱭᱥᱟᱹ ᱯᱚᱛᱨᱚ ᱠᱚᱢᱟ ᱵᱟᱹᱱᱩᱜ ᱟᱹᱱᱤᱡ, ᱚᱱᱟ ᱞᱟᱜᱟᱱ ᱛᱮ ᱟᱯᱮ ᱯᱨᱚᱥᱟᱥᱚᱱᱤᱧ ᱯᱷᱳᱱ ᱟᱠᱟᱫ ᱯᱮᱭᱟ ᱟᱨ ᱯᱮ ᱦᱮᱡ ᱟᱠᱟᱱᱟ, ᱱᱚᱣᱟ ᱟᱯᱮᱭᱟᱜ ᱠᱟᱹᱢᱤ ᱠᱟᱱᱟ, ᱚᱠᱟ ᱞᱮᱠᱟ ᱴᱷᱤᱠ ᱯᱮ ᱠᱟᱹᱢᱤᱭᱟ ᱚᱱᱟᱜᱮ ᱟᱹᱰᱤ ᱱᱟᱯᱟᱭᱚᱜᱼᱟ, ᱢᱮᱛᱟᱫ ᱠᱚᱣᱟ᱾ ᱛᱟᱨᱯᱚᱨᱮ ᱯᱩᱞᱤᱥ ᱯᱨᱚᱥᱟᱥᱚᱱ IIC phone ᱟᱹᱫᱤᱧᱟ, ᱦᱮᱡ ᱠᱟᱛᱮᱫ ᱮ ᱢᱤᱛᱟᱹᱧ ᱠᱟᱱᱟ, ᱵᱟᱝᱟ ᱟᱯᱮ ᱥᱟᱯᱲᱟᱜ ᱯᱮ, ᱤᱧ ᱯᱷᱳᱨᱥ ᱤᱧ ᱢᱚᱜᱟᱣᱮᱫ ᱠᱚᱣᱟ, ᱮᱱ ᱨᱮᱦᱚᱸ ᱱᱚᱣᱟ ᱠᱟᱹᱢᱤ ᱵᱚᱱ ᱪᱟᱵᱟ ᱜᱤᱰᱤ ᱠᱟᱜᱼᱟ᱾ ᱪᱮᱫᱟᱜ ᱥᱮ ᱢᱚᱲᱟ ᱢᱟ ᱱᱟᱦᱟᱜ ᱚᱲᱟᱜ ᱨᱮ ᱵᱟᱭ ᱥᱮᱭᱟᱜᱼᱟ᱾ ᱵᱟᱠᱷᱟᱱ ᱚᱱᱟ ᱢᱤᱫᱴᱟᱝ ᱯᱨᱚᱥᱟᱥᱚᱱ ᱥᱮ ᱥᱚᱨᱠᱟᱨ ᱪᱮᱛᱟᱱ ᱨᱮ ᱢᱤᱫᱴᱟᱝ ᱟᱹᱰᱤ ᱢᱟᱨᱟᱝ ᱫᱟᱵᱟᱣ ᱥᱮᱴᱮᱨᱚᱜᱼᱟ᱾ ᱟᱨ ᱱᱚᱛᱮ ᱱᱩᱠᱩ ᱟᱹᱛᱩ ᱦᱚᱲ ᱡᱚᱵᱚᱨᱡᱚᱥᱛᱤ ᱱᱩᱭ ᱪᱮᱛᱟᱱ ᱨᱮᱠᱚ ᱢᱤᱫᱴᱟᱝ ᱫᱟᱵᱟᱣ ᱢᱤᱫᱴᱟᱝ ᱫᱚᱦᱚ ᱨᱮᱱᱟᱜ ᱠᱚ ᱪᱮᱥᱴᱟᱭᱮᱫᱼᱟ᱾ ᱮᱱᱠᱷᱟᱱ ᱫᱚ ᱢᱟᱹᱱᱢᱤ ᱪᱮᱫ ᱮ ᱪᱤᱠᱟᱹᱭᱟ? ᱯᱨᱚᱥᱟᱥᱚᱱ ᱴᱷᱮᱱ ᱜᱮ ᱪᱟᱞᱟᱜᱼᱟᱭ ᱵᱟᱫᱽᱫᱷᱚ ᱛᱮ᱾ ᱵᱟᱫᱽᱫᱷᱚ ᱛᱮ᱾ ᱟᱫᱚ ᱯᱨᱚᱥᱟᱥᱚᱱ ᱴᱷᱤᱠ ᱴᱟᱭᱤᱢ ᱨᱮ ᱠᱚ ᱥᱮᱴᱮᱨᱮᱱᱟ, ᱧᱤᱫᱟᱹ 8ᱴᱟ ᱠᱚᱥᱮᱫ ᱠᱚ ᱥᱮᱴᱮᱨᱮᱱᱟ᱾ ᱥᱮᱴᱮᱨ ᱠᱟᱛᱮᱫ ᱩᱱᱤ ᱢᱚᱲᱟ ᱡᱟᱦᱟᱸ ᱱᱟᱜ ᱟᱵᱚ ᱩᱱᱤ ᱵᱚᱱ ᱥᱟᱱᱛᱤ ᱥᱩᱲᱩᱝᱠᱷᱟ ᱛᱮᱵᱚᱱ ᱵᱟᱭ ᱠᱮᱫᱮᱭᱟ᱾ ᱟᱨ ᱚᱸᱰᱮ ᱠᱷᱚᱱᱟᱜ ᱟᱫᱚ ᱟᱞᱮ ᱞᱮ ᱢᱮᱱᱮᱫᱼᱟ, ᱴᱷᱤᱠ ᱜᱮᱭᱟ, ᱱᱤᱛ ᱢᱟ ᱠᱟᱹᱢᱤ ᱠᱚ ᱪᱟᱵᱟᱭᱮᱱᱟ᱾ ᱟᱨ ᱫᱤᱱ ᱠᱮᱜᱼᱟ ᱞᱮ 11 ᱫᱤᱱ ᱨᱮ, ᱱᱚᱵᱷᱮᱢᱵᱚᱨ 11, ᱡᱮ ᱤᱱᱟᱹ ᱦᱤᱞᱳᱜ ᱫᱚ ᱵᱷᱟᱸᱰᱟᱱ ᱠᱚ, ᱛᱮᱞ ᱢᱟᱦᱟᱱ ᱠᱚ ᱡᱚᱛᱚ ᱵᱚᱱ ᱠᱟᱹᱢᱤ ᱥᱟᱹᱛᱟ᱾ ᱟᱨ ᱤᱱᱟᱹ ᱦᱤᱞᱳᱜ ᱜᱮ ᱫᱤᱱ ᱠᱚ ᱱᱮᱰᱟᱭᱮᱱᱟ᱾ ᱱᱮᱰᱟ ᱠᱟᱛᱮ ᱚᱱᱟ ᱫᱤᱱ ᱨᱮ ᱟᱞᱮ ᱞᱮ ᱥᱟᱯᱲᱟᱣᱮᱱᱟ, ᱱᱚᱵᱷᱮᱢᱵᱚᱨ 11᱾ ᱛᱟᱨᱯᱚᱨᱮ ᱡᱚᱠᱷᱚᱱ ᱟᱠᱚᱨᱮᱱ ᱦᱚᱲ ᱠᱚ ᱦᱮᱡ ᱮᱱᱟ, ᱦᱮᱡ ᱠᱟᱛᱮᱫ ᱚᱸᱰᱮ ᱠᱚ ᱱᱮᱭᱟᱣ ᱠᱷᱟᱹᱯᱟᱹᱨᱤᱭᱟᱹᱣ ᱮᱱᱟ, ᱦᱚᱨ ᱠᱚ ᱮᱥᱮᱫ ᱠᱮᱜᱼᱟ, ᱵᱟᱠᱚ ᱵᱚᱞᱚ ᱦᱚᱪᱚᱣᱟᱜ ᱞᱮᱭᱟ᱾ ᱟᱹᱰᱤᱜᱟᱱ ᱱᱮᱭᱟᱣ ᱠᱷᱟᱹᱯᱟᱹᱨᱤᱭᱟᱹ ᱦᱩᱭᱮᱱᱟ, ᱱᱟᱨᱟᱱ ᱥᱟᱨ ᱠᱚ ᱛᱚᱞ ᱠᱮᱫᱮᱭᱟ ᱠᱚ᱾ ᱛᱚᱞ ᱱᱟᱨᱟᱱ ᱥᱟᱨ ᱫᱚ ᱚᱠᱚᱭ ᱠᱟᱱᱟᱭ? ᱩᱱᱤ ᱫᱚ ᱟᱠᱚᱭᱤᱡ ᱢᱤᱫᱴᱟᱝ ᱱᱟᱜ ᱯᱮᱲᱟ ᱞᱮᱠᱟ, ᱢᱟᱱᱮ ᱥᱚᱝᱜᱚᱴᱷᱚᱱ ᱨᱤᱱᱤᱡ ᱞᱤᱰᱟᱨ ᱠᱟᱱ ᱛᱟᱠᱚᱣᱟ᱾ ᱟᱪᱪᱷᱟ, ᱟᱪᱪᱷᱟ᱾ ᱥᱮᱸᱜᱮᱞ ᱚᱵᱷᱤᱡᱟᱱ ᱨᱮ᱾ ᱦᱮᱸ, ᱦᱳᱭ᱾ ᱟᱫᱚ ᱩᱱᱤ ᱠᱚ ᱛᱚᱞ ᱠᱮᱫᱮᱭᱟ, ᱛᱚᱞ ᱠᱟᱛᱮᱫ ᱟᱨ ᱠᱚ ᱫᱚᱦᱚ ᱠᱮᱫᱮᱭᱟ, ᱜᱟᱯᱟᱞᱢᱟᱨᱟᱣ ᱵᱟᱲᱟᱭᱮᱱᱟ ᱠᱚ᱾ ᱜᱟᱯᱟᱞᱢᱟᱨᱟᱣ ᱵᱟᱲᱟ ᱠᱟᱛᱮᱫ ᱛᱟᱨᱯᱚᱨᱮ ᱚᱸᱰᱮ ᱠᱷᱚᱱᱟᱜ ᱟᱵᱚ ᱫᱚ ᱤᱱᱟᱹ ᱦᱤᱞᱳᱜ ᱫᱚ ᱠᱮᱱᱥᱮᱞ ᱮᱱᱟ, ᱵᱷᱟᱸᱰᱟᱱ ᱠᱚ ᱟᱨ ᱛᱮᱞᱢᱟᱦᱟᱱ ᱠᱚ ᱪᱮᱫ ᱟᱫᱚ ᱵᱟᱭ ᱦᱩᱭ ᱞᱮᱱᱟ᱾ ᱵᱟᱝ ᱦᱩᱭ ᱞᱮᱱᱟ, ᱱᱤᱛ ᱫᱷᱟᱹᱵᱤᱡ ᱛᱮᱦᱚᱸ ᱱᱟᱜ ᱵᱟᱝ ᱦᱩᱭ ᱠᱟᱱᱟ᱾ ᱛᱤᱱ ᱫᱷᱟᱣ ᱠᱮᱱᱥᱮᱞ ᱮᱱ ᱛᱟᱯᱮᱭᱟ? ᱟᱞᱮ ᱠᱮᱱᱥᱮᱞ ᱫᱚ ᱱᱟᱜ ᱯᱩᱱ ᱡᱮᱠᱷᱟ᱾ ᱚᱸᱰᱮ ᱠᱷᱚᱱᱟᱜ ᱱᱤᱛ ᱫᱷᱟᱹᱵᱤᱡ ᱛᱮ ᱢᱮᱱᱟᱜ ᱜᱮᱭᱟ, ᱵᱷᱟᱸᱰᱟᱱ ᱟᱴᱠᱟᱣ ᱟᱠᱟᱱ ᱜᱮᱭᱟ᱾ ᱛᱟᱯᱚᱨᱮ ᱱᱚᱜᱼᱚᱭ ᱪᱟᱞᱟᱣᱮᱱ 10 ᱛᱟᱹᱨᱤᱠᱷ ᱱᱚᱜᱼᱚᱭ ᱦᱚᱞᱟ ᱢᱟᱦᱫᱮᱨ ᱯᱩᱞᱤᱥ ᱯᱨᱚᱥᱟᱥᱚᱱ ᱠᱚ ᱤᱫᱤ ᱠᱟᱛᱮᱫ ᱜᱮ ᱱᱚᱣᱟ ᱦᱚᱸ ᱴᱷᱤᱠ ᱮᱱᱟ᱾ ᱟᱠᱚ ᱜᱮᱠᱚ ᱫᱤᱱ ᱠᱮᱜᱼᱟ, ᱟᱠᱚᱣᱟᱜ ᱜᱮ ᱡᱚᱛᱚᱣᱟᱜ᱾ ᱟᱨ ᱡᱚᱛᱚ ᱨᱚᱠᱚᱢ ᱠᱟᱛᱮᱫ ᱟᱠᱚᱣᱟᱜ ᱵᱷᱚᱨᱥᱟ ᱨᱮᱜᱮ ᱟᱞᱮ ᱦᱚᱸᱞᱮ ᱛᱟᱦᱮᱸᱭᱮᱱᱟ᱾ ᱴᱷᱤᱠ ᱜᱮᱭᱟ, ᱡᱚᱠᱷᱚᱱ ᱤᱧ ᱦᱚᱸ ᱯᱨᱚᱥᱟᱥᱚᱱ ᱴᱷᱮᱱᱤᱧ ᱢᱮᱛᱟᱫ ᱠᱚ ᱛᱟᱦᱮᱸᱫ, ᱫᱮᱠ ᱯᱮ ᱠᱚᱨᱟᱣ ᱫᱟᱲᱮᱭᱟᱜᱼᱟ ᱪᱮ ᱵᱟᱝᱟ, ᱟᱨ ᱵᱟᱝᱠᱷᱟᱱ ᱟᱵᱚ ᱫᱚᱵᱚᱱ ᱵᱚᱱᱫ ᱜᱤᱰᱤ ᱠᱟᱜᱼᱟ᱾ ᱪᱮᱫᱟᱜ ᱱᱚᱣᱟ ᱪᱮᱛᱟᱱ ᱨᱮ ᱟᱞᱮ ᱦᱚᱸ ᱯᱟᱹᱛᱭᱟᱹᱣ ᱵᱟᱝ ᱦᱮᱡ ᱟᱞᱮ ᱠᱟᱱᱟ᱾ ᱟᱫᱚ ᱱᱤᱛ ᱫᱷᱟᱹᱵᱤᱡ ᱛᱮᱦᱚᱸ ᱚᱱᱟ ᱵᱟᱝ ᱦᱩᱭ ᱟᱠᱟᱱ ᱜᱮᱭᱟ᱾ SDPO ᱮᱢᱟᱱ ᱠᱚ ᱦᱮᱡ ᱞᱮᱱ ᱜᱮᱭᱟ, ᱩᱱᱠᱩ ᱠᱚ ᱢᱮᱱ ᱟᱠᱟᱫ ᱜᱮᱭᱟ, ᱱᱚᱣᱟ ᱵᱷᱟᱸᱰᱟᱱ ᱞᱮ ᱠᱚᱨᱟᱣ ᱜᱮᱭᱟ ᱟᱞᱮ᱾ ᱟᱨ ᱱᱤᱭᱟᱹ ᱠᱟᱛᱷᱟ ᱠᱚ ᱢᱮᱱ ᱦᱚᱴᱚ ᱠᱟᱣᱫᱤᱧᱟ᱾ ᱟᱫᱚ ᱚᱱᱟ ᱤᱫᱤ ᱠᱟᱛᱮᱫ ᱤᱧ ᱦᱚᱸ ᱱᱤᱛ ᱫᱷᱟᱹᱵᱤᱡ ᱦᱚᱸ ᱫᱤᱱ ᱦᱚᱸ ᱵᱟᱹᱧ ᱮᱢ ᱟᱠᱟᱫ ᱠᱚᱣᱟ, ᱪᱮ ᱟᱠᱚ ᱦᱚᱸ ᱫᱤᱱ ᱦᱚᱸ ᱟᱹᱣᱨᱤ ᱠᱚ ᱮᱢᱟᱹᱧᱟ ᱱᱟᱦᱟᱜ᱾ ᱟᱪᱪᱷᱟ, ᱱᱚᱰᱮ ᱱᱤᱛᱚᱜ ᱥᱳᱥᱟᱞ ᱢᱤᱰᱤᱭᱟ ᱨᱮᱞᱤᱧ ᱧᱮᱞᱮᱜᱼᱟ, ᱠᱩᱧ ᱠᱷᱚᱱ ᱫᱟᱜ ᱠᱚᱦᱚᱸ ᱵᱟᱠᱚ ᱧᱩ ᱦᱚᱪᱚᱣᱟᱭ ᱠᱟᱱ ᱛᱟᱦᱮᱸᱱ, ᱛᱟᱯᱚᱨᱮ ᱦᱩᱲᱩ ᱠᱚᱦᱚᱸ ᱵᱟᱠᱚ ᱨᱟᱠᱟᱵ ᱦᱚᱪᱚᱣᱟᱭ ᱠᱟᱱ ᱛᱟᱦᱮᱸᱱ᱾ ᱱᱚᱝᱠᱟᱱᱟᱜ ᱢᱤᱫᱴᱟᱝ ᱥᱳᱥᱟᱞ ᱢᱤᱰᱤᱭᱟ ᱨᱮ ᱨᱟᱠᱟᱵ ᱟᱠᱟᱱᱟ, ᱱᱚᱣᱟ ᱪᱮᱫ ᱛᱤᱱᱟᱹᱜ ᱴᱟᱜ ᱥᱟᱹᱨᱤᱭᱟ? ᱦᱩᱲᱩ ᱠᱚᱫᱚ ᱱᱤᱛ ᱫᱷᱟᱹᱵᱤᱡ ᱛᱮᱦᱚᱸ ᱦᱩᱲᱩ ᱵᱟᱞᱮ ᱤᱨ ᱟᱠᱟᱫ ᱜᱮᱭᱟ, ᱢᱮᱱᱟᱜ ᱜᱮᱭᱟ ᱚᱱᱠᱟ ᱜᱮ᱾ ᱯᱩᱞᱤᱥ ᱡᱚᱠᱷᱚᱱ ᱫᱟᱜ ᱠᱚ, ᱰᱟᱹᱝᱨᱤ ᱢᱮᱨᱚᱢ ᱠᱚ ᱚᱱᱠᱟᱛᱮ ᱯᱩᱨᱟᱹ ᱠᱚ ᱮᱥᱮᱫ ᱠᱮᱜᱼᱟ, ᱮᱱᱠᱷᱟᱱ ᱴᱷᱤᱠ ᱜᱮᱭᱟ, ᱚᱱᱟ ᱠᱚ ᱦᱚᱸ ᱠᱚ ᱮᱥᱮᱫ ᱟᱠᱟᱫ ᱜᱮᱭᱟ, ᱟᱞᱮ ᱵᱟᱞᱮ ᱨᱟᱹᱯᱩᱫ ᱟᱠᱟᱫ ᱛᱟᱠᱚᱣᱟ, ᱟᱠᱚ ᱚᱠᱟ ᱞᱮᱠᱟ ᱠᱚ ᱠᱟᱹᱢᱤ ᱟᱠᱟᱫᱼᱟ᱾ ᱟᱨ ᱮᱠ ᱨᱮ ᱫᱟᱜ ᱦᱚᱸ ᱵᱟᱠᱚ ᱧᱩ ᱦᱚᱪᱚᱣᱟᱜ ᱞᱮᱭᱟ ᱠᱩᱧ ᱨᱮᱱᱟᱜ᱾ ᱢᱮᱱ ᱠᱮᱜᱼᱟ ᱠᱚ, "ᱟᱯᱮ ᱵᱟᱯᱮ ᱩᱢ ᱟᱠᱟᱱᱟ, ᱱᱚᱰᱮ ᱟᱹᱰᱤᱜᱟᱱ ᱦᱚᱲ ᱵᱚᱸᱜᱟ ᱵᱩᱨᱩ ᱠᱚ ᱡᱚᱢᱮᱜᱼᱟ, ᱦᱚᱲ ᱠᱚ ᱧᱩᱭᱮᱜᱼᱟ ᱠᱚ, ᱡᱚᱢᱮᱜᱼᱟ ᱠᱚ, ᱵᱟᱞᱮ ᱡᱚᱴᱮᱫ ᱦᱚᱪᱚ ᱟᱯᱮᱭᱟ᱾" ᱴᱷᱤᱠ ᱜᱮᱭᱟ, ᱵᱟᱞᱮ ᱡᱚᱴᱮᱫ ᱞᱮᱫ ᱛᱮ ᱦᱟᱱᱟ ᱢᱟᱱᱜᱚᱲ ᱠᱷᱚᱱᱟᱜ ᱞᱮ, ᱮᱴᱟᱜ ᱥᱤᱢᱟᱹ ᱠᱷᱚᱱᱟᱜ ᱞᱮ ᱟᱹᱜᱩᱭᱮᱜᱼᱟ᱾ ᱢᱟᱱᱜᱚᱲ ᱛᱤᱱᱟᱹᱜ ᱥᱟᱺᱜᱤᱧᱟ? ᱦᱩᱭᱩᱜᱼᱟ 1 ᱜᱷᱚᱱᱴᱟ, 1 ᱠᱤᱞᱳᱢᱤᱴᱟᱨ ᱠᱷᱚᱱᱟᱜ ᱫᱚ ᱱᱟᱥᱮᱱᱟᱜ ᱠᱚᱢ ᱧᱚᱜᱚᱜᱼᱟ᱾ ᱟᱪᱪᱷᱟ᱾ ᱚᱸᱰᱮ ᱠᱷᱚᱱᱟᱜ ᱞᱮ ᱟᱹᱜᱩᱭᱮᱜᱼᱟ᱾ ᱟᱹᱜᱩ ᱠᱟᱛᱮ ᱡᱚᱠᱷᱚᱱ ᱤᱧ ᱠᱳᱨᱴ ᱨᱤᱧ ᱠᱮᱥ ᱠᱮᱜᱼᱟ, ᱡᱮ ᱩᱯᱟᱹᱭ ᱢᱟ ᱪᱮᱫ ᱤᱧ ᱪᱤᱠᱟᱹᱭᱟ, ᱱᱩᱱᱟᱹᱜ ᱥᱟᱹᱥᱛᱤ ᱠᱚ ᱮᱢᱟᱦᱟᱹᱧ ᱠᱟᱱᱟ ᱛᱮᱦᱮᱧ, ᱱᱮᱭᱟᱭ ᱤᱧ ᱫᱚ ᱫᱚᱨᱠᱟᱨ ᱛᱤᱧ᱾ ᱫᱚᱨᱠᱟᱨ᱾ ᱱᱮᱭᱟᱭ ᱵᱟᱹᱧ ᱧᱟᱢ ᱞᱮᱠᱷᱟᱱ ᱫᱚ ᱤᱧ ᱦᱚᱸ ᱪᱮᱫ ᱤᱧ ᱪᱤᱠᱟᱹᱭᱟ? ᱱᱮᱭᱟᱭ ᱢᱟ ᱱᱤᱦᱟᱹᱛᱤ ᱫᱚᱨᱠᱟᱨ᱾ ᱚᱲᱟᱜ ᱫᱩᱣᱟᱹᱨ ᱵᱟᱹᱜᱤ ᱠᱟᱛᱮ ᱚᱠᱟᱛᱤᱧ ᱪᱟᱞᱟᱜᱼᱟ? ᱚᱠᱟᱛᱤᱧ ᱪᱟᱞᱟᱜᱼᱟ? ᱚᱱᱟᱛᱮ ᱟᱫᱚ ᱱᱤᱛᱚᱜ ᱫᱚ ᱜᱚᱵᱷᱢᱮᱱᱴ ᱥᱚᱨᱠᱟᱨ ᱴᱷᱮᱱ ᱜᱮ ᱡᱚᱛᱚᱧ ᱢᱟᱱᱮᱧ ᱮᱢ ᱟᱠᱟᱜᱼᱟ, ᱤᱧ ᱱᱚᱣᱟ ᱨᱮᱱᱟᱜ ᱱᱮᱭᱟᱭᱤᱧ ᱧᱟᱢ ᱢᱟ, ᱪᱮᱫ ᱥᱚᱨᱠᱟᱨᱮ ᱮᱢᱟᱹᱧ ᱠᱟᱱᱟ, ᱱᱚᱣᱟ ᱯᱨᱚᱛᱤ ᱟᱡ ᱴᱷᱮᱱ ᱜᱮ ᱡᱚᱛᱚᱣᱟᱜ ᱫᱟᱲᱮᱧ ᱠᱷᱚᱡ ᱟᱠᱟᱜᱼᱟ᱾ ᱟᱫᱚ ᱯᱨᱚᱥᱟᱥᱚᱱ ᱪᱮᱫ ᱞᱮᱠᱟ ᱥᱚᱦᱚᱡᱳᱜᱤᱛᱟ ᱠᱚ ᱮᱢᱚᱜ ᱠᱟᱱᱟ ᱥᱮ ᱵᱟᱠᱚ ᱮᱢᱚᱜ ᱠᱟᱱᱟ? ᱯᱨᱚᱥᱟᱥᱚᱱ ᱠᱚ ᱦᱮᱡ ᱠᱟᱛᱮ ᱡᱚᱠᱷᱚᱱ ᱠᱳᱨᱴ ᱨᱮ ᱠᱮᱥ ᱦᱩᱭᱮᱱᱟ, ᱟᱫᱚ ᱠᱚ ᱢᱤᱛᱟᱹᱧ ᱠᱟᱱᱟ, "ᱦᱩᱲᱩ ᱠᱚ ᱤᱨ ᱢᱮ᱾" ᱟᱫᱚᱧ ᱢᱮᱛᱟᱣ ᱠᱟᱱᱟ, "ᱦᱩᱲᱩ ᱠᱚᱢᱟ ᱱᱤᱛ ᱢᱟ ᱡᱚᱛᱚ ᱰᱟᱹᱝᱨᱤ ᱢᱮᱨᱚᱢ ᱠᱚ ᱡᱚᱢ ᱪᱟᱵᱟ ᱠᱮᱜᱼᱟ, ᱟᱨ ᱱᱚᱣᱟ ᱢᱟ ᱚᱢᱚᱲ ᱦᱩᱭᱩᱜᱼᱟ ᱱᱚᱵᱷᱮᱢᱵᱚᱨ ᱢᱟᱥ ᱨᱮᱱᱟᱜ ᱠᱟᱱᱟ, ᱱᱚᱵᱷᱮᱢᱵᱚᱨ ᱠᱷᱚᱱᱟᱜ ᱰᱤᱥᱮᱢᱵᱚᱨ ᱢᱟᱥ᱾ ᱛᱟᱨᱯᱚᱨᱮ ᱚᱸᱰᱮ ᱠᱷᱚᱱᱟᱜ ᱪᱟᱞᱟᱣᱮᱱᱟ ᱡᱟᱱᱩᱣᱟᱨᱤ, ᱯᱷᱮᱵᱽᱨᱩᱣᱟᱨᱤ, ᱱᱚᱜᱼᱚᱭ ᱵᱚᱞᱚᱭᱮᱱ ᱜᱮᱭᱟ᱾ ᱚᱱᱟ ᱦᱩᱲᱩ ᱠᱚᱢᱟ ᱱᱤᱛ ᱢᱟ ᱨᱚᱪᱚᱫᱚᱜ ᱠᱟᱱᱟ᱾ ᱟᱨᱮᱢ ᱤᱨ ᱨᱮᱦᱚᱸ ᱚᱱᱟ ᱫᱚ ᱠᱷᱟᱹᱞᱤ ᱵᱩᱥᱩᱵ ᱛᱮᱫ ᱜᱮᱢ ᱥᱟᱵᱟ ᱟᱨ ᱦᱩᱲᱩ ᱛᱮᱫ ᱫᱚ ᱜᱮᱞᱮ ᱫᱚ ᱧᱩᱨᱩᱜᱼᱟ᱾ ᱱᱤᱛᱚᱜ ᱫᱚ ᱚᱱᱟ ᱠᱚᱫᱚ ᱵᱟᱹᱧ ᱤᱨᱟ, ᱚᱱᱟ ᱪᱮᱛᱟᱱ ᱨᱮ ᱤᱧ ᱫᱷᱮᱭᱟᱱ ᱵᱟᱹᱧ ᱮᱢᱟ᱾ ᱟᱨ ᱱᱤᱛᱚᱜ ᱢᱟ ᱵᱟᱨ ᱫᱷᱟᱣ, ᱯᱩᱱ ᱫᱷᱟᱣ ᱱᱟᱜ ᱱᱚᱜᱼᱚᱭ ᱠᱮᱱᱥᱮᱞ ᱮᱱ ᱜᱮᱛᱤᱧᱟ ᱤᱧᱟᱹᱜ ᱵᱷᱟᱸᱰᱟᱱ ᱠᱟᱹᱢᱤ ᱠᱚ, ᱯᱩᱭᱥᱟᱹ ᱯᱚᱛᱨᱚ ᱮᱢᱟᱱ ᱛᱮᱢᱟᱱ᱾ ᱴᱮᱱᱴ ᱡᱩᱫᱤ ᱢᱤᱫ ᱦᱚᱲᱮ ᱟᱬᱜᱚᱭᱟ, ᱩᱱᱤ ᱢᱟ ᱯᱩᱭᱥᱟᱹ ᱢᱟᱭ ᱤᱫᱤ ᱜᱮᱭᱟ᱾ ᱤᱫᱤ ᱜᱮᱭᱟ᱾ ᱟᱨ ᱩᱱᱤ ᱦᱚᱸ ᱯᱷᱩᱞᱯᱷᱤᱞ ᱜᱮ ᱮᱢ ᱢᱟ ᱦᱩᱭᱩᱜ ᱠᱟᱱ ᱜᱮᱭᱟ᱾ ᱚᱱᱟ ᱦᱤᱥᱟᱹᱵ ᱛᱮ ᱤᱧ ᱫᱩᱧ ᱞᱟᱹᱭᱟᱫ ᱠᱚᱣᱟ, ᱦᱩᱲᱩ ᱠᱚᱫᱚ ᱵᱟᱹᱧ ᱤᱨ ᱫᱟᱲᱮᱭᱟᱜᱼᱟ ᱟᱨ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱟᱨ ᱦᱩᱲᱩ ᱨᱮᱱᱟᱜ ᱫᱚ ᱠᱷᱟᱹᱞᱤ ᱵᱮᱠᱟᱨᱤᱧ ᱢᱮᱦᱱᱚᱛᱟ᱾ ᱱᱤᱛᱚᱜ ᱡᱩᱫᱤ ᱤᱧ ᱦᱮᱱᱟᱝ 100% ᱨᱮ ᱠᱷᱚᱱᱟᱜ ᱡᱩᱫᱤ ᱢᱟᱲᱟᱝ ᱨᱮᱜᱮᱧ ᱢᱮᱛᱟᱫ ᱠᱚ ᱛᱟᱦᱮᱸᱫ, ᱩᱱ ᱱᱤᱛᱚᱜ ᱡᱮᱢᱚᱱ ᱯᱮ ᱜᱚᱲᱚᱣᱟᱹᱧ ᱠᱟᱱᱟ, ᱮᱱᱟᱝ ᱡᱩᱫᱤ ᱩᱱ ᱥᱚᱢᱚᱭ ᱱᱚᱵᱷᱮᱢᱵᱚᱨ ᱢᱟᱥ ᱨᱮ ᱯᱮ ᱜᱚᱲᱚᱣᱟᱹᱧ ᱠᱷᱟᱱ ᱡᱚᱛᱚ ᱦᱩᱲᱩᱧ ᱚᱢᱚᱲ ᱫᱟᱲᱮᱭᱟᱜᱼᱟ᱾ ᱟᱨ ᱱᱤᱛᱚᱜ ᱱᱚᱵᱷᱮᱢᱵᱚᱨ ᱢᱟᱥ ᱠᱷᱚᱱᱟᱜ ᱱᱤᱛᱚᱜ ᱯᱷᱮᱵᱽᱨᱩᱣᱟᱨᱤ ᱢᱟᱥ ᱵᱚᱞᱚᱭᱮᱱ ᱜᱮᱭᱟ, ᱱᱤᱛᱚᱜ ᱫᱚ ᱚᱱᱟ ᱦᱩᱲᱩ ᱫᱚ ᱠᱷᱟᱨᱟᱯ ᱪᱟᱵᱟ ᱟᱠᱟᱱᱟ᱾ ᱟᱨ ᱚᱱᱟ ᱵᱟᱭ ᱚᱢᱚᱲᱚᱜᱼᱟ, ᱠᱷᱟᱹᱞᱤ ᱚᱱᱟ ᱫᱚ ᱵᱩᱥᱩᱵ ᱛᱮᱫ ᱜᱮᱵᱤᱱ ᱟᱹᱜᱩᱭᱟ ᱟᱨ ᱪᱮᱫ ᱦᱚᱸ ᱵᱟᱝᱟ᱾ ᱟᱪᱪᱷᱟ, ᱚᱱᱟ ᱵᱟᱵᱚᱫ ᱦᱚᱸ ᱪᱮᱫ ᱞᱮᱠᱟ ᱠᱷᱟᱹᱛᱤ ᱯᱩᱨᱚᱱ ᱵᱤᱱ ᱫᱟᱹᱵᱤ ᱟᱠᱟᱫᱼᱟ? ᱚᱱᱟ ᱞᱟᱜᱟᱱ ᱛᱮᱞᱤᱧ ᱫᱟᱹᱵᱤ ᱟᱠᱟᱫᱼᱟ ᱠᱷᱤᱛᱤ ᱯᱩᱨᱚᱱ 5 ᱞᱟᱠᱷ ᱴᱟᱠᱟ᱾ ᱟᱪᱪᱷᱟ, ᱚᱱᱟ ᱫᱚ ᱱᱟᱦᱟᱜ ᱚᱠᱚᱭ ᱴᱷᱮᱱ ᱵᱤᱱ ᱫᱟᱹᱵᱤᱭᱮᱫᱼᱟ? ᱱᱩᱠᱩ ᱟᱹᱛᱩ ᱦᱚᱲ ᱴᱷᱮᱱ ᱥᱮ? ᱟᱹᱞᱤᱧ ᱫᱚ ᱡᱚᱛᱚ ᱥᱚᱨᱠᱟᱨ ᱴᱷᱮᱱ ᱜᱮᱞᱤᱧ ᱫᱟᱹᱵᱤ᱾ ᱚᱠᱚᱭ ᱴᱷᱮᱱ ᱠᱷᱚᱱᱮ ᱟᱹᱫᱟᱹᱭᱟᱵᱤᱱᱟ, ᱚᱱᱟ ᱫᱚ ᱟᱡᱟᱜ, ᱟᱡ ᱮ ᱵᱷᱟᱹᱵᱤᱭᱟ, ᱟᱡ ᱮ ᱪᱤᱱᱛᱟᱹᱭᱟ, ᱚᱱᱟ ᱫᱚ ᱟᱡ ᱚᱠᱟ ᱫᱷᱟᱨᱚᱱᱟ ᱛᱮ ᱟᱹᱫᱟᱹᱭᱟᱞᱤᱧᱟ ᱪᱮ ᱵᱟᱭ ᱟᱹᱫᱟᱹᱭᱟᱞᱤᱧᱟ, ᱚᱱᱟ ᱫᱚ ᱥᱚᱨᱠᱟᱨ ᱜᱮ ᱞᱟᱹᱭ ᱫᱟᱲᱮᱭᱟᱜᱼᱟᱭ᱾ ᱡᱩᱫᱤ ᱟᱹᱛᱩ ᱫᱤᱥᱚᱢ ᱨᱮ ᱨᱚᱰᱚᱡ ᱠᱚᱪᱞᱚᱱ, ᱡᱟᱦᱟᱸ ᱱᱟᱦᱟᱪᱟᱨ, ᱱᱚᱜᱼᱚᱭ ᱢᱟᱱᱮ ᱵᱟᱨᱚᱱ, ᱰᱟᱸᱰᱚᱢ ᱴᱟᱠᱟ ᱵᱟᱝ ᱮᱢ, ᱩᱱᱠᱩ ᱠᱚᱫᱚ ᱥᱤᱧ ᱧᱤᱫᱟᱹ ᱨᱟᱜ ᱠᱟᱛᱮᱫ ᱠᱚ ᱩᱭᱦᱟᱹᱨ ᱪᱤᱱᱛᱟᱹ ᱵᱷᱟᱵᱽᱱᱟ, ᱱᱮᱭᱟᱭ ᱢᱟᱧ ᱧᱟᱢ ᱜᱮᱭᱟ, ᱚᱠᱟᱨᱤᱧ ᱪᱟᱞᱟᱣ ᱞᱮᱱᱠᱷᱟᱱ ᱱᱚᱣᱟ ᱵᱮᱥ ᱦᱚᱨ ᱰᱟᱦᱟᱨᱤᱧ ᱧᱟᱢ ᱫᱟᱲᱮᱭᱟᱜᱼᱟ, ᱚᱱᱟ ᱯᱟᱱᱛᱮ ᱞᱟᱜᱟᱱ ᱜᱮ ᱩᱱᱠᱩ ᱫᱚᱠᱚ ᱪᱷᱩᱴᱟᱹᱜᱼᱟ᱾ ᱟᱫᱚ ᱡᱟᱦᱟᱸ ᱛᱤᱱᱟᱹᱜ ᱟᱡᱟᱜ ᱢᱚᱱᱮ ᱨᱮᱱᱟᱜ ᱫᱩᱠ ᱠᱚᱥᱴᱚ ᱫᱚ ᱟᱡ ᱜᱮ ᱵᱩᱡᱷᱟᱹᱣᱟᱭ᱾ ᱡᱮᱢᱚᱱ ᱡᱟᱸᱜᱟ ᱨᱮ ᱡᱟᱹᱱᱩᱢ ᱠᱚᱜ ᱠᱷᱟᱱ ᱫᱚᱭ, ᱩᱱᱤ ᱜᱮ ᱵᱩᱡᱷᱟᱹᱣ ᱫᱟᱲᱮᱭᱟᱜᱼᱟ ᱛᱤᱱᱟᱹᱜ ᱫᱩᱠ ᱠᱟᱱᱟ᱾ ᱟᱫᱚ ᱚᱱᱠᱟ ᱦᱤᱥᱟᱹᱵ ᱛᱮ ᱛᱮᱦᱮᱧ ᱡᱟᱠ ᱯᱨᱚᱥᱟᱥᱚᱱ ᱴᱷᱮᱱ ᱜᱮ ᱨᱟᱜᱮᱜᱼᱟᱭ ᱟᱨ ᱩᱱᱤ ᱴᱷᱮᱱ ᱜᱮ ᱡᱚᱛᱚᱣᱟᱜ ᱮ ᱟᱥᱟ ᱵᱷᱚᱨᱥᱟᱭ ᱫᱚᱦᱚ ᱟᱠᱟᱫᱼᱟ᱾ ᱩᱱᱤ ᱪᱮᱛᱟᱱ ᱨᱮᱜᱮ ᱡᱚᱛᱚᱣᱟᱜ ᱠᱟᱹᱢᱤ ᱦᱚᱸᱭ ᱮᱢ ᱴᱷᱤᱠ ᱟᱠᱟᱫᱼᱟ᱾ ᱟᱨ ᱱᱚᱜᱼᱚᱭ ᱱᱤᱛᱚᱜ ᱱᱚᱰᱮᱧ ᱦᱮᱡ ᱟᱠᱟᱱᱟ, ᱱᱚᱰᱮ ᱦᱚᱸ ᱯᱨᱚᱥᱟᱥᱚᱱ ᱯᱨᱚᱴᱮᱠᱥᱚᱱ ᱨᱮᱜᱮ ᱱᱩᱠᱩ ᱦᱚᱸ ᱢᱮᱱᱟᱜ ᱠᱚᱣᱟ᱾ ᱱᱚᱣᱟ ᱵᱟᱠᱷᱩᱞ ᱨᱮᱱ, ᱱᱚᱣᱟ ᱜᱷᱟᱨᱚᱸᱡᱽ ᱨᱮᱱ ᱦᱚᱲ, ᱟᱨ ᱵᱷᱟᱸᱰᱟᱱ ᱠᱟᱹᱢᱤ ᱦᱟᱹᱵᱤᱡ ᱱᱟᱦᱟᱜ ᱠᱚ ᱛᱟᱦᱮᱱ ᱜᱮᱭᱟ᱾ ᱤᱱᱟᱹ ᱯᱚᱨᱮ ᱦᱚᱸ ᱡᱩᱫᱤ ᱡᱟᱦᱟᱱᱟᱜ ᱚᱱᱠᱟ ᱡᱷᱟᱢᱮᱞᱟ ᱨᱟᱠᱟᱵᱼᱟ, ᱮᱱᱠᱷᱟᱱ ᱚᱱᱟ ᱤᱫᱤ ᱠᱟᱛᱮ ᱦᱚᱸ ᱱᱟᱦᱟᱜ ᱯᱨᱚᱴᱮᱠᱥᱚᱱ ᱢᱟᱠᱚ ᱧᱟᱢ ᱜᱮᱭᱟ, ᱥᱚᱨᱠᱟᱨ ᱮᱢᱛᱮ ᱵᱟᱫᱽᱫᱷᱚᱜᱼᱟᱭ᱾ ᱪᱮᱫᱟᱜ ᱱᱚᱣᱟ ᱱᱤᱛᱚᱜ ᱠᱷᱩᱵ ᱦᱟᱭᱞᱟᱭᱤᱴ ᱠᱟᱱᱟ᱾ ᱟᱨ ᱯᱨᱚᱥᱟᱥᱚᱱ ᱴᱷᱮᱱ ᱜᱮ ᱟᱹᱯᱤᱞᱟᱭ ᱢᱤᱫ ᱦᱚᱲ, ᱪᱮᱫᱟᱜ ᱥᱮ ᱚᱱᱟ ᱫᱤᱥᱚᱢ, ᱚᱱᱟ ᱨᱟᱡᱽ ᱨᱤᱱᱤᱡ ᱢᱤᱫ ᱦᱚᱲ ᱠᱟᱱᱟᱭ, ᱮᱱᱠᱷᱟᱱ ᱫᱚ ᱚᱸᱰᱮ ᱜᱮ ᱨᱟᱜ ᱦᱚᱢᱚᱨᱟᱭ᱾ ᱟᱨ ᱠᱳᱨᱴ ᱨᱮᱱᱟᱜ ᱟᱫᱮᱥ ᱛᱮ ᱱᱚᱣᱟ ᱵᱟᱝᱨᱤᱯᱚᱥᱤ PS ᱨᱤᱱᱤᱡ ᱡᱟᱦᱟᱸᱭ IIC, ᱛᱟᱯᱚᱨᱮ SP ᱠᱚ, SDPO ᱠᱚ, ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱠᱳᱨᱴ ᱨᱮᱱᱟᱜ ᱚᱨᱰᱟᱨ ᱛᱮ ᱛᱮᱦᱮᱧ ᱱᱤᱛᱚᱜ ᱱᱚᱣᱟ ᱴᱚᱞᱟ ᱨᱮ ᱦᱮᱡ ᱛᱮᱠᱚ ᱵᱟᱫᱽᱫᱷᱚ ᱟᱠᱟᱱᱟ, ᱵᱚᱲᱦᱮ ᱟᱠᱟᱱᱟ ᱠᱚ᱾ ᱦᱮᱸ ᱥᱮ ᱵᱟᱝ? ᱠᱳᱨᱴ ᱪᱮᱛᱟᱱ ᱨᱮᱢᱟ ᱱᱟᱦᱟᱜ ᱪᱤᱞᱤ ᱦᱚᱸ ᱵᱟᱝ ᱠᱟᱱᱟ ᱵᱚ᱾ ᱠᱳᱨᱴ ᱪᱮᱛᱟᱱ ᱨᱮᱫᱚ ᱱᱟᱦᱟᱜ ᱟᱵᱚ ᱢᱟ ᱱᱤᱛᱚᱜ ᱢᱟ ᱠᱳᱨᱴ ᱪᱮᱛᱟᱱ ᱨᱮᱜᱮ ᱵᱷᱚᱨᱥᱟ᱾ ᱟᱨ ᱩᱱᱠᱩᱣᱟᱜ ᱢᱟᱱᱮ ᱩᱫᱽᱫᱮᱥ ᱛᱮᱜᱮ ᱛᱮᱦᱮᱧ ᱠᱚ ᱦᱮᱡ ᱟᱠᱟᱱᱟ᱾ ᱯᱨᱚᱥᱟᱥᱚᱱ ᱠᱚᱦᱚᱸ ᱢᱮᱱᱟᱜ ᱠᱚᱣᱟ ᱱᱚᱣᱟ ᱴᱚᱞᱟ ᱨᱮ, ᱱᱚᱰᱮ ᱠᱚ ᱥᱮᱴᱮᱨ ᱟᱠᱟᱱ ᱜᱮᱭᱟ ᱟᱨ ᱢᱮᱱᱟᱜ ᱠᱚᱜᱮᱭᱟ᱾ ᱟᱨ ᱛᱤᱱᱟᱹᱜ ᱵᱷᱳᱨ ᱱᱚᱣᱟ ᱠᱟᱹᱢᱤ ᱟᱹᱣᱨᱤ ᱦᱩᱭᱩᱜ ᱵᱷᱳᱨ ᱫᱚ ᱤᱱᱟᱹᱜ ᱫᱤᱱ ᱫᱚ ᱯᱨᱚᱥᱟᱥᱚᱱ ᱱᱚᱰᱮ ᱛᱟᱦᱮᱱ ᱜᱮᱭᱟ᱾ ᱰᱮᱴ ᱢᱟ ᱱᱟᱦᱟᱜ ᱟᱹᱣᱨᱤ ᱠᱚᱱᱯᱷᱟᱨᱢᱚᱜᱼᱟ ᱡᱮ ᱛᱤᱥᱚᱜ ᱱᱟᱦᱟᱜ ᱵᱷᱟᱸᱰᱟᱱ ᱯᱮ ᱠᱟᱹᱢᱤᱭᱟ? ᱟᱫᱚ ᱰᱮᱴ ᱫᱚ ᱱᱟᱦᱟᱜ ᱱᱤᱛᱚᱜ ᱫᱚ ᱡᱟᱦᱟᱸᱭ ᱯᱨᱚᱥᱟᱥᱚᱱ ᱪᱮᱛᱟᱱ ᱨᱮᱜᱮ ᱢᱮᱱᱟᱜᱼᱟ ᱰᱮᱴ᱾ ᱟᱡ ᱚᱠᱟ ᱰᱮᱴ ᱨᱮ ᱛᱤᱥᱮ ᱠᱚᱨᱟᱣᱟ, ᱚᱱᱟ ᱫᱚ ᱟᱡ ᱴᱷᱮᱱ ᱜᱮ᱾ ᱟᱞᱮ ᱫᱚ ᱩᱱᱤᱭᱟᱜ ᱥᱚᱦᱚᱢᱚᱛ ᱛᱮᱜᱮ ᱡᱚᱛᱚ ᱠᱟᱹᱢᱤ ᱞᱮ ᱟᱥᱟ ᱵᱷᱚᱨᱥᱟ ᱞᱮ ᱫᱟᱹᱲ ᱠᱟᱜᱼᱟ᱾ ᱪᱚᱞᱚ, ᱛᱮᱦᱮᱧᱟᱜ ᱜᱟᱞᱢᱟᱨᱟᱣ ᱱᱚᱰᱮ ᱜᱮᱞᱤᱧ ᱢᱩᱪᱟᱹᱫᱮᱜᱼᱟ ᱞᱤᱧ᱾ ᱟᱨ ᱱᱚᱣᱟ ᱤᱫᱤ ᱠᱟᱛᱮ ᱟᱯᱮᱭᱟᱜ ᱨᱟᱭ ᱪᱮᱫ, ᱠᱚᱢᱮᱱᱴ ᱠᱟᱛᱮ ᱱᱤᱦᱟᱹᱛ ᱯᱮ ᱞᱟᱹᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾